ᱦᱮᱞᱳ, ᱦᱟᱭ ᱜᱟᱛᱮ ᱠᱚ ᱥᱟᱱᱟᱢ ᱠᱚ, ᱜᱩᱰ ᱤᱵᱷᱤᱱᱤᱝ, ᱥᱟᱱᱟᱢ ᱠᱚ ᱟᱹᱭᱩᱵ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ? ᱤᱧ ᱢᱚᱴᱟᱢᱩᱴᱤ ᱱᱟᱯᱟᱭ ᱜᱮ ᱦᱤᱱᱟᱹᱧᱟ, ᱚᱱᱟ ᱥᱟᱶ ᱥᱟᱶᱛᱮ ᱟᱞᱮ ᱯᱷᱮᱢᱤᱞᱤ ᱨᱮᱱ, ᱚᱱᱟ ᱥᱟᱶ ᱥᱟᱶᱛᱮ ᱟᱞᱮ ᱡᱚᱴᱟᱣ ᱠᱚ ᱦᱟᱸᱜ ᱱᱟᱯᱟᱭ ᱜᱮ ᱦᱮᱱᱟᱜ ᱠᱚᱣᱟ ᱢᱚᱴᱟᱢᱩᱴᱤ᱾ ᱟᱨ ᱛᱮᱦᱮᱧ ᱦᱟᱸᱜ ᱚᱱᱠᱟ ᱜᱮ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱦᱟᱸᱜ ᱚᱱᱠᱟ ᱜᱮ ᱟᱨ ᱢᱤᱫᱴᱟᱝ ᱱᱟᱣᱟ ᱡᱟᱭᱜᱟ ᱵᱚ ᱥᱚᱦᱚᱨ ᱥᱮᱴᱮᱨ ᱟᱠᱟᱱᱟ, ᱢᱮᱱᱫᱚ ᱚᱠᱟ ᱡᱟᱭᱜᱟ ᱠᱟᱱᱟ, ᱱᱚᱜᱼᱚᱭ ᱞᱳᱠᱮᱥᱚᱱ ᱧᱮᱞ ᱠᱟᱛᱮ ᱯᱮ ᱴᱷᱤᱠᱟᱹ ᱫᱟᱲᱮᱭᱟᱜ ᱠᱟᱱᱟ ᱛᱟᱵᱚ, ᱦᱮᱸ ᱪᱮ? ᱟᱹᱰᱤ ᱪᱮᱦᱨᱟ ᱵᱩᱨᱩ ᱟᱲᱮ ᱵᱚ ᱥᱮᱴᱮᱨ ᱟᱠᱟᱱᱟ ᱱᱟᱦᱟᱜ᱾ ᱟᱨ ᱱᱚᱛᱮ ᱦᱚᱸ ᱵᱩᱨᱩ ᱯᱮ ᱧᱮᱞ ᱫᱟᱲᱮᱭᱟᱜ ᱠᱟᱱᱟ ᱛᱟᱵᱚ, ᱱᱚᱛᱮ ᱦᱚᱸ ᱵᱩᱨᱩ ᱯᱮ ᱧᱮᱞ ᱫᱟᱲᱮᱭᱟᱜ ᱠᱟᱱᱟ, ᱦᱮᱸ ᱪᱮ? ᱟᱨ ᱱᱚᱛᱮ ᱱᱚᱜᱼᱚ ᱱᱚᱝᱠᱟ ᱚᱲᱟᱜ ᱠᱚ ᱛᱟᱵᱚ ᱵᱩᱨᱩ ᱟᱲᱮ ᱨᱮ ᱡᱟᱦᱟᱸ ᱛᱤᱱᱟᱹᱜ ᱢᱮᱱᱟᱜᱼᱟ ᱱᱟᱦᱟᱜ, ᱱᱚᱜᱼᱚ ᱱᱚᱝᱠᱟ᱾ ᱛᱚ ᱴᱷᱤᱠ ᱜᱮᱭᱟ, ᱚᱠᱟ ᱡᱟᱭᱜᱟ ᱞᱮ ᱦᱮᱡ ᱥᱮᱴᱮᱨ ᱟᱠᱟᱱᱟ ᱟᱨ ᱚᱠᱚᱭ ᱠᱚᱞᱮ ᱦᱮᱡ ᱥᱮᱴᱮᱨ ᱟᱠᱟᱱᱟ, ᱥᱟᱱᱟᱢᱟᱜ ᱤᱧ ᱞᱟᱹᱭ ᱥᱚᱫᱚᱨ ᱟᱵᱚᱱᱟ᱾ ᱟᱨ ᱱᱚᱝᱠᱟ ᱜᱮ ᱵᱷᱤᱰᱤᱭᱳ ᱨᱮ ᱠᱚᱱᱴᱤᱱᱤᱭᱩ ᱡᱚᱲᱟᱣ ᱛᱟᱦᱮᱸ ᱠᱚᱜ ᱯᱮ ᱛᱟᱵᱚ᱾ ᱟᱨ ᱴᱷᱤᱠ ᱜᱮᱭᱟ, ᱛᱚᱵᱮ ᱫᱮᱞᱟ ᱢᱟᱲᱟᱝ ᱥᱮᱱ ᱵᱚ ᱥᱮᱱᱚᱜ ᱠᱟᱱᱟ, ᱚᱠᱟ ᱨᱮᱵᱚ ᱦᱮᱡ ᱟᱠᱟᱱᱟ ᱚᱸᱰᱮ ᱜᱮ ᱱᱟᱦᱟᱜ ᱥᱟᱱᱟᱢᱟᱜ ᱤᱧ ᱞᱟᱹᱭ ᱥᱚᱫᱚᱨ ᱟᱵᱚᱱᱟ ᱟᱨ ᱥᱟᱱᱟᱢ ᱠᱚᱧ ᱫᱮᱠᱷᱟᱣ ᱟᱵᱚᱱᱟ᱾ ᱛᱚ ᱴᱷᱤᱠ ᱜᱮᱭᱟ, ᱛᱟᱺᱜᱤ ᱛᱟᱲᱟᱜ ᱛᱟᱦᱮᱸ ᱠᱚᱜ ᱢᱟ᱾ ᱟᱨ ᱦᱚᱸ ᱠᱟᱛᱮ ᱠᱚ ᱡᱟᱦᱟᱸᱭ ᱠᱚ ᱪᱮᱱᱮᱞ ᱵᱮᱱᱟᱣ ᱜᱮᱭᱟ, like, comment, share and subscribe ᱢᱚᱴᱷᱮ ᱟᱞᱚ ᱯᱮ ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱱᱚᱝᱠᱟ ᱜᱮ ᱛᱟᱵᱚ ᱡᱚᱲᱟᱣ ᱛᱟᱦᱮᱸ ᱠᱚᱜ ᱯᱮ, ᱦᱮᱸ ᱪᱮ? ᱟᱨ ᱟᱞᱮ ᱥᱟᱶᱛᱮ ᱟᱯᱮ ᱦᱚᱸ ᱮᱱᱡᱚᱭ ᱯᱮ, ᱟᱞᱮ ᱥᱟᱶᱛᱮ ᱟᱯᱮ ᱦᱚᱸ ᱢᱤᱫ ᱵᱟᱨ ᱯᱮ ᱯᱚᱫ ᱠᱟᱛᱷᱟ ᱟᱸᱡᱚᱢ ᱯᱮ ᱛᱟᱵᱚ, ᱴᱷᱤᱠ ᱜᱮᱭᱟ? ᱛᱚ ᱴᱷᱤᱠ ᱜᱮᱭᱟ, ᱡᱟᱹᱥᱛᱤ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱵᱚ ᱥᱴᱟᱨᱴ ᱧᱚᱜ ᱠᱟᱜ ᱨᱮᱜᱮ᱾ Let's go. ᱦᱚᱸ ᱜᱟᱛᱮ ᱠᱚ, ᱟᱨ ᱯᱷᱟᱭᱱᱮᱞ ᱱᱟᱦᱟᱜ ᱵᱚ ᱦᱮᱡ ᱥᱮᱴᱮᱨ ᱟᱠᱟᱱᱟ, ᱢᱮᱱᱫᱚ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱚᱦᱚᱲᱫᱟ ᱵᱚᱱᱚᱛ ᱨᱮᱜᱮ᱾ ᱟᱨ ᱵᱷᱤᱛᱟᱹᱨᱟᱢᱫᱟ ᱯᱚᱧᱪᱟᱭᱮᱛ ᱨᱮᱭᱟᱜ ᱵᱩᱨᱩ ᱟᱲᱮ ᱨᱮ ᱡᱟᱦᱟᱸ ᱱᱟᱦᱟᱜ ᱯᱟᱲᱟᱜ ᱠᱟᱱᱟ ᱛᱟᱵᱚ ᱢᱤᱫᱴᱟᱝ ᱨᱤᱢᱳᱴ ᱞᱮᱱᱰ, ᱱᱚᱣᱟ ᱵᱚᱦᱚᱲᱫᱟ ᱵᱞᱚᱠ ᱨᱮ ᱟᱹᱰᱤ ᱧᱩᱛᱩᱢᱟᱱ ᱟᱹᱛᱩ ᱵᱷᱤᱛᱟᱹᱨᱟᱢᱫᱟ, ᱢᱮᱱᱫᱚ ᱞᱟᱲᱠᱟᱜᱚᱲᱟ ᱯᱟᱨᱚᱢ ᱠᱟᱛᱮ ᱛᱟᱵᱚ ᱡᱟᱦᱟᱸ ᱪᱮ ᱱᱟᱦᱟᱜ ᱫᱮᱦᱩᱨᱤ ᱠᱚᱣᱟᱜ ᱵᱟᱥᱟᱰᱨᱟ ᱛᱩᱠᱟᱹ ᱛᱮᱵᱚ ᱦᱮᱡ ᱥᱮᱴᱮᱨ ᱟᱠᱟᱱᱟ, ᱦᱮᱸ ᱪᱮ? ᱟᱨ ᱱᱚᱜᱼᱚ ᱱᱚᱝᱠᱟ ᱵᱤᱨ ᱜᱟᱡᱟᱲ ᱨᱮ ᱦᱮᱱᱟᱜ ᱠᱚᱣᱟ ᱛᱟᱵᱚ, ᱟᱨ ᱪᱮᱫ ᱞᱮᱠᱟ ᱦᱮᱱᱟᱜ ᱠᱚᱣᱟ, ᱪᱮᱫ ᱞᱮᱠᱟ ᱟᱠᱚᱣᱟᱜ ᱡᱤᱵᱚᱱ ᱡᱟᱯᱚᱱ ᱪᱮᱫ ᱞᱮᱠᱟ ᱪᱟᱹᱞᱩ ᱟᱠᱟᱱᱟ, ᱪᱮᱫ ᱞᱮᱠᱟ ᱛᱮᱠᱚ ᱟᱹᱥᱩᱞᱚᱜ ᱠᱟᱱᱟ, ᱟᱨ ᱚᱠᱚᱭ ᱠᱚ ᱯᱷᱮᱢᱤᱞᱤ ᱨᱮ ᱢᱮᱱᱟᱜ ᱠᱚᱣᱟ, ᱚᱱᱟ ᱥᱟᱱᱟᱢᱟᱜ ᱤᱧ ᱞᱟᱹᱭ ᱥᱚᱫᱚᱨ ᱟᱵᱚᱱᱟ ᱱᱟᱦᱟᱜ, ᱦᱮᱸ ᱪᱮ? ᱟᱨ ᱛᱤᱱᱟᱹᱜ ᱥᱟᱸᱜᱮ ᱞᱮ ᱦᱮᱡ ᱥᱮᱴᱮᱨ ᱟᱠᱟᱱᱟ, ᱱᱚᱛᱮ ᱯᱷᱩᱴᱮᱡᱽ ᱤᱧ ᱫᱮᱠᱷᱟᱣ ᱧᱚᱜ ᱟᱵᱚᱱ ᱠᱟᱱᱟ᱾ ᱱᱚᱜᱼᱚ ᱱᱚᱝᱠᱟ ᱱᱟᱦᱟᱜ ᱟᱹᱰᱤ ᱟᱭᱢᱟ ᱜᱮᱞᱮ ᱦᱮᱡ ᱥᱮᱴᱮᱨ ᱟᱠᱟᱱᱟ ᱛᱟᱵᱚ, ᱦᱮᱸ ᱪᱮ? ᱟᱨ ᱱᱚᱜᱼᱚ ᱱᱚᱝᱠᱟ ᱱᱟᱦᱟᱜ ᱛᱟᱺᱜᱤ ᱛᱟᱲᱟᱜ ᱨᱮ ᱛᱟᱦᱮᱸ ᱠᱚᱜ ᱯᱮ᱾ ᱡᱟᱦᱟᱸᱭ ᱥᱟᱶ ᱱᱟᱦᱟᱜ ᱧᱟᱯᱟᱢᱚᱜ ᱞᱮ ᱦᱮᱡ ᱥᱮᱴᱮᱨ ᱟᱠᱟᱱᱟ, ᱩᱱᱤ ᱱᱟᱦᱟᱜ ᱛᱟᱵᱚ ᱚᱲᱟᱜ ᱵᱷᱤᱛᱤᱨ ᱥᱮᱫ ᱨᱮᱜᱮ ᱢᱮᱱᱟᱭᱟ᱾ ᱛᱚ ᱛᱟᱺᱜᱤ ᱛᱟᱲᱟᱜ ᱨᱮ ᱛᱟᱦᱮᱸ ᱠᱚᱜ ᱢᱟ᱾ ᱪᱚᱞᱚ ᱢᱟᱲᱟᱝ ᱥᱮᱫ ᱵᱷᱤᱰᱤᱭᱳ ᱧᱮᱞ ᱢᱟ ᱛᱟᱵᱚ ᱱᱚᱝᱠᱟ ᱜᱮ᱾ ଆସ ଗୋ। ଆସ, ଆସ, ଆସ। ମତେ ଚିହ୍ନିଲ? ଦେଖା ହେଇଛି ଟିକେ ଟିକେ, ସେ ୟୁଟ୍ୟୁବ କରନି। ଆଚ୍ଛା, ଆଚ୍ଛା। ଯାହା ହଉ, ଠିକ୍ ଅଛି। ଆଉ ଭାଇ ମତେ କହିଲେ ଏଠିକାର ଭାଇ କିଏ ଥିଲେ, ସେଇ ଭିତରେ ଆମେ ସ୍କୁଲ ଯାଇଥିଲେ। ପ୍ରୀତମ ଭାଇ। କେମିତି କଥା କହିଲେ? କ'ଣ ସେମିତି ଗଭର୍ଣ୍ଣମେଣ୍ଟ ତରଫରୁ ସେମିତି କିଛି ତାକୁ ସୁବିଧା ସୁଯୋଗ ମିଳୁଛି କି ନାହିଁ? କଥା ମିଳୁଛି ନାଇଁ ସେମିତି? ଆଉ ଚଲାବୁଲା ପାଇଁ ସେ ମାନେ ତାଙ୍କର କ'ଣ କିଛି ସେ ମାନେ ଯୋଉଟା ହ୍ୱିଲ୍ ଚେୟାର, ସେ ସାଇକେଲ ଗୁଡ଼ା ମିଳୁଛି କି ନାହିଁ? ନାଇଁ, କିଛି ବି। ଆମର ସରକାରୀ ଲୋକ ଆସିଥିଲେ କି, ଆସିଥିଲେ? ଆସିନାହାନ୍ତି? ଆଉ ସେମିତି ଆପଣ ସେଇ ଅଫିସର ପାଖରେ ସେମିତି କ'ଣ ଦେଖା ସାକ୍ଷାତ କରିଛନ୍ତି ନା? ଏଟା ଏଇ ଭାଇଙ୍କ ବିଷୟରେ ସେମିତି କିଛି ସେଗୁଡ଼ା ମିଳେ, ଏଇ ଯେ ଯେଉଁମାନେ ମାନେ ଆମର ହ୍ୟାଣ୍ଡିକ୍ୟାପ୍ ଥାଆନ୍ତି, ଏଇ ଭାଇ ଯେମିତି ସେ ଚାଲି ପାରୁନାହାନ୍ତି, ସେମିତି ମିଳେ ହେଲା ଗଭର୍ଣ୍ଣମେଣ୍ଟ ତରଫରୁ। ତ ଏ ପର୍ଯ୍ୟନ୍ତ ଭାଇଙ୍କୁ କ'ଣ ସେମିତି ମାନେ ସୁବିଧା ମିଳିପାରିନି। ତ ଆମେ ସେମିତି କୌଣସି ଗଭର୍ଣ୍ଣମେଣ୍ଟ ଫଣ୍ଡରୁ ଆସିନୁ ହେଲା। ଆଉ ଆମେ କହିବାକୁ ଗଲେ ଆମେ ବି ସେମିତି ସାଧାରଣ ଲୋକ। ଆଉ ଆମ ଆଡ଼ୁ ଯେତିକି ସାହାଯ୍ୟ ହେଇପାରିବ, ଆମେ କହିନୁ କି ଏତିକି ସାହାଯ୍ୟ କରିବା, ସେତିକି ସାହାଯ୍ୟ କରିବା। ଆମ ଆଡ଼ୁ ଯେତିକି ସାହାଯ୍ୟ ହେଇପାରିବ, ଭାଇଙ୍କୁ କେତେ କ'ଣ ସୁବିଧା ମାନେ ମିଳିପାରିବ, ସେଇ ପାଇଁ ଆମେ ଲଢ଼ିବା। ସେଇ ହିସାବରେ ଆମେ ମାନେ ଅଫିସରମାନଙ୍କ ସହିତ କଥା ହେବା ହେଲା। ଆଉ ଭାଇଙ୍କୁ କିପରି ଭାବରେ ସେଇ ମାନେ ନିଶ୍ଚିତ ରୂପରେ ତାଙ୍କୁ ମାନେ ସାହାଯ୍ୟ ମିଳିପାରିବ, ସେଇ ହିସାବରେ ମୁଁ ଅଫିସର ସହିତ କଥା ହେବି, ଆମ ଟିମ୍ କଥା ହେବ। ଆଉ ଭାଇଙ୍କୁ କିପରି ଭାବରେ ସେ ମାନେ ଯାହା ମାନେ ଏବେ ତ ବର୍ତ୍ତମାନ ମାନେ ସେପଟେ ମୁଁ ଦେଖୁଥିଲି ଭାଇ ମାନେ ଘୋଷାରି ଘୋଷାରିକି ଆସୁଛନ୍ତି ହେଲା। ଆଉ ସବୁଆଡ଼େ ଯାଉଛନ୍ତି ସେ ଚାଲାବୁଲା କରିବା ପାଇଁ ଗୋଟେ ସାଇକେଲ ନିହାତି ତାଙ୍କର ଯେଉଁ ମାନେ ବସିକି ସେ ଚଲେଇ ପାରିବ, ମାନେ ସେଇଭଳିଆ ସାଇକେଲ ଗୋଟେ ଯେଉଁ ହ୍ୟାଣ୍ଡିକ୍ୟାପ୍ ପାଇଁ ଦିଆଯାଏ, ସେଇଭଳିଆ ସାଇକେଲ ନିହାତି ଦରକାର ନା। ତ ଦେଖିବା, ମାନେ ଅଳ୍ପ ଦିନ ଭିତରେ କେତେ କ'ଣ ମାନେ ହେଇପାରିବ ମୋ ଆଡ଼ୁ, ମୁଁ ଚେଷ୍ଟା କରିବି, ଟ୍ରାଏ କରିବି ନିହାତି ତାକୁ ଯୋଗେଇବା ପାଇଁ ହେଲା। ଆଉ ଏତେ ଜଙ୍ଗଲ ଭିତରେ ତମେମାନେ ରହୁଛ, ଆଉ ଏପର୍ଯ୍ୟନ୍ତ ଯଦିଓ ଗଭର୍ଣ୍ଣମେଣ୍ଟର ଦୃଷ୍ଟି ଏପର୍ଯ୍ୟନ୍ତ ଏଠି ପଡ଼ିନାହିଁ, କିନ୍ତୁ ମାନେ ଆଉ ତମେମାନେ ଡର ନାହିଁ, ଆପଣମାନେ ଡରନ୍ତୁ ନାହିଁ ହେଲା, ଡରନ୍ତୁ ନାହିଁ, ଦୁନିଆ ବହୁତ ଆଗକୁ ଗଲା। ଆପଣ ଯଦି ଅଫିସର ମାନଙ୍କୁ କହିବେ ନାହିଁ, ଆପଣମାନଙ୍କ ବ୍ଲକ ଅଧିକାରୀ ଯେମିତି, ଆପଣ ଏଇଟା କୋଉ ବ୍ଲକରେ ଯାଉଛି ଆପଣଙ୍କର? ନାଇଁ, ଏଇ ବ୍ଲକ ବହଳଦା ବ୍ଲକ ତ? ଆପଣ ମାନେ ଆଉ ଆମର ଯିଏ ଅଛନ୍ତି ସରପଞ୍ଚ, ସରପଞ୍ଚ ସହିତ କିଛି ଯୋଗାଯୋଗ କରିଛନ୍ତି କି ନାହିଁ? ଖାତିର କହିଥାଏ ଯେ ସିଏ ବି ଏତେ ଖାତିର ନାଇଁ କରେ। ଆଚ୍ଛା, ଠିକ୍ ଅଛି, କିଛି ନାହିଁ, ଯିଏ ଖାତିର କରୁଛି ନ ଖାତିର କରୁଛି କିଛି ଚିନ୍ତା ନାହିଁ। ମୋ ଆଡ଼ୁ ଯେତିକି ହେଇପାରିବ ମୁଁ ଚେଷ୍ଟା କରିବି ଆଉ ସାହାଯ୍ୟ କରିବି ହେଲା। ଆଉ ଏବେ ବର୍ତ୍ତମାନ ତମେ ମାନେ ଡର ନାହିଁ ହେଲା, ଯେମିତିକି ଯିଏ ବି ଆସୁ, ତମର କ'ଣ ସୁବିଧା ଅସୁବିଧା ହେଉଛି ତମେ କୁହ ହେଲା, ତ ନ କହିଲେ ତମେ ମାନେ କିଛି ପାଇବନି ହେଲା, ସେଇ ହେଲା କଥା। ଆଉ ଦେଖିବା କ'ଣ ହେଇପାରୁଛି, ଭାଇଙ୍କୁ କେତେ କ'ଣ ସୁବିଧା ସୁଯୋଗ ମିଳିପାରିବ, ମୁଁ ଶେଷ ପର୍ଯ୍ୟନ୍ତ ଦେଖିବି ହେଲା। ଆଉ ମୁଁ କହୁନି କି ମୁଁ ସବୁଥିରେ ଦେଖିବି, ମୋ ଆଡ଼ୁ ଯେତିକି ହେଇପାରୁଛି ସେଇଟା ହେଲା କଥା। ଆଉ ଏତେ ଜଙ୍ଗଲ ଭିତରେ ଯାହା ଦୁଃଖ ଲାଗେ, ଜଙ୍ଗଲ ଭିତରେ ଥାଇକି ଆଉ ସରକାରଙ୍କ ଦୃଷ୍ଟି ବୋଧେ ଏପର୍ଯ୍ୟନ୍ତ ଏଠି ପଡ଼ିନାହିଁ। ଆଶା କରୁଛି ଆଗାମୀ ଦିନରେ ସରକାରଙ୍କ ଦୃଷ୍ଟି ଏଠି ପଡ଼ିବ, ଆଉ ତମେମାନେ କିପରି ଭାବରେ ମାନେ ସାହାଯ୍ୟ ପାଇପାରିବ। ଆଉ ବେଶୀ ତ ଆଜି ତ ସେଇ ବୁଝାବୁଝି ପାଇଁ ଆସିଛୁ, କାରଣ ସେ ଭାଇ ମୋତେ କହିଲେ କି ଏମିତି ଏମିତି ଗୋଟେ ପିଲାଟା ଅଛି, ଭାଇଟା ଅଛି, ଏଇଭଳି ସିଚୁଏସନ୍ରେ ସେ ଅଛି, ତ ଦେଖିବା କ'ଣ ସୁବିଧା ହେଇପାରିବ। ସେ ହିସାବରୁ ମୁଁ କହିଲି କି ଚାଲ ଯିବା ବୋଲିକି, ଦେଖି ଆସିବା ଆମ ଆଡ଼ୁ କ'ଣ ସୁବିଧା ହେଇପାରିବ, ସେଇ ହିସାବରେ ଆମେ ଆସିଛୁ ହେଲା। ଆଉ ଏଇଟା ଆମର କୌଣସି ମାନେ ଗଭର୍ଣ୍ଣମେଣ୍ଟ ଟ୍ରଷ୍ଟ ନୁହେଁ, ଏଇଟା ଆମର ନିଜ ଆଡ଼ୁ, ନିଜ ଆଡ଼ୁ ଯେତିକି ହେଇପାରୁଛି। ମୁଁ ବି ସେମିତି କ'ଣ ମାନେ ଏତେ ଧନୀ ଲୋକ ନୁହେଁ, ମୁଁ ବି ସେଇ ଗରିବ ପିଲା, ମୁଁ ବି ସେଇ ଗରିବ ଘରୁ ହିଁ ବିଲଙ୍ଗ କରୁଛି। ତ ମୋ ଆଡ଼ୁ ଯେତିକି ହେଇପାରୁଛି ମୁଁ ସେତିକି ସାହାଯ୍ୟ କରୁଛି ଭାଇ, ହେଲା। ଆପଣମାନେ ଖରାପ ଭାବନ୍ତୁନି, ହେଲା। ନାଇଁ, ନାଇଁ, ଖରାପ ଆର ତ ଆଜି ତ ସେମିତି କିଛି ମାନେ ବୁଝାବୁଝି ପାଇଁ ଆସିଥିଲୁ, ଦେଖିବା କ'ଣ ହେଇପାରିବ। ଆଉ ମୁଁ ସରପଞ୍ଚଙ୍କ ସହିତ କଥା ହେବି ଏଇ ବିଷୟରେ, ହେଲା। ସରପଞ୍ଚଙ୍କ ସହିତ କଥା ହେବି, ଅଫିସରମାନଙ୍କ ସହିତ କଥା ହେବି, କ'ଣ ହେଇପାରିବ କ'ଣ ନାହିଁ, ମୁଁ ନିହାତି ଚେଷ୍ଟା କରିବି, ହେଲା। ହଉ, ଆଉ ସମସ୍ତେ ଏଠି ତ ଦେଖୁଛି ମାନେ ଏତେ ଜଙ୍ଗଲ ଭିତରେ। ଆଚ୍ଛା, ମାନେ ସେମିତି ଆଉ କ'ଣ ସୁବିଧା ସୁଯୋଗ ମିଳୁଛି କି ନାହିଁ ଗଭର୍ଣ୍ଣମେଣ୍ଟ ତରଫରୁ? ଆପଣଙ୍କ ଏଠି କେତେଟା ଘର ଅଛି ଏଠି? ତିନିଟା ଅଛି ସେମିତି ଯେ, ତିନିଟା ବସା। ତିନିଟା? ହଁ। ଆଚ୍ଛା, ସେଇ ପକ୍କା ଫକ୍କା ଘର କିଛି ପାଉଛି କି ନାହିଁ? ପକ୍କା ଘର ଆମର ନାଇଁ ପାଇଛି ହେଲା। ପାଇନ? ନାଇଁ, ଏଟା ଖାଲି ସେ କି କହନ୍, ଦାଦା ବୁଢ଼ାଟା ପାଇଥିଲା। ଆଚ୍ଛା, ଆଚ୍ଛା, ଆଚ୍ଛା। ଆଚ୍ଛା, ଆଚ୍ଛା, ଆଚ୍ଛା। ଆଚ୍ଛା, ଆଚ୍ଛା। ଆପ୍ଲାଏ କରିଛ କି ନାହିଁ? ନାଇଁ। ଏ ଯୋଉ ସରପଞ୍ଚ ସହିତ କଥା ହେଇଛ କି ନାହିଁ? କଥା ହେଇ ନାହିଁ? ନାଇଁ। ଆଚ୍ଛା। ଟିକଟ ଜମିଟା ନା? ଏଟା 4 ଡିସମିଲ ଜାଗା। ହଁ, ଡିସମିଲ ଦେଇଛି ତ। ଆଚ୍ଛା, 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 ହଉ, ଆଚ୍ଛା, ହଉ, ଠିକ୍ ଅଛି, କିଛି ନାହିଁ। ତମେମାନେ, ଆପଣମାନେ ଏଠି ରହୁଛନ୍ତି, ଏଠି ମାନେ, ଆଚ୍ଛା, ଇଏ ନଳକୂଅ ଫଳକୂଅ କିଛି ସୁବିଧା ସୁଯୋଗ ଅଛି, ଅଛି। ଅଛି ନା? ଅଛି। ଯାହା ହଉ, ସରକାର ସେଥିପ୍ରତି ଧ୍ୟାନ ଦେଇଛନ୍ତି, ସେଟା ବି ବହୁତ ଭଲ କଥା। ଇଲେକ୍ଟ୍ରି, ଇଲେକ୍ଟ୍ରି? ଇଲେକ୍ଟ୍ରି ବି ପାଇଛନ୍ ସେଟା। ଇଲେକ୍ଟ୍ରି ବି ମାନେ ଆଉ କରେଣ୍ଟ ସୁବିଧା ସବୁ ଅଛି ତ? ସବୁ ଅଛି। ଚାଉଳ ଫାଉଳ? ଚାଉଳ ବି ପାଉଛନ୍। ଆଚ୍ଛା, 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 ଭଲ କଥା। କିନ୍ତୁ ରାସ୍ତା ଆଗା ନି। ଖାଲି ରାସ୍ତା ନାହିଁ? ରାସ୍ତା ନି ଖାଲି ନାହିଁ। ଆଚ୍ଛା, ସ୍କୁଲ କୋଉଠି ଏ ପିଲା ଗୁଡ଼ା ଯାଉଛନ୍ତି? ସ୍କୁଲ I ଲଡ଼କାଗୁଡ଼ା। ଆଚ୍ଛା, ଲଡ଼କାଗୁଡ଼ା, ଏଠି ପାଖ ଗାଁ ତ? ଅଙ୍ଗନବାଡ଼ି। ଆଚ୍ଛା, ଆଚ୍ଛା, ଆଚ୍ଛା। କିଏ ନଉଛି? ମାନେ ଆକ୍ଚୁଆଲି କି ହଉଛି, ଏଇଠି ଯୋଉ ଆପଣଙ୍କର ଯୋଉ ପାଖ ଗାଁ ଅଛି, ସେଇଠୁ ଏଇଠି ଏତେ ପର୍ଯ୍ୟନ୍ତ ମାନେ ଟୋଟାଲି ରାସ୍ତା ନାହିଁ। ଆମେ ଏଇ ଆସୁଥିଲୁ ବାଇକରେ, ମାନେ ବାଇକ୍ ଆସିବାଟା ବି ବହୁତ ମୁସ୍କିଲ। କାଦୁଅ ବେଳେ ବହୁତ କଷ୍ଟ। ବହୁତ। ମାଟି ଜାଗାଟା ଯାହା ନା, ଯେଉଁ ଡେଞ୍ଜର ଲଟକିବ ଗାଡ଼ି ଆର। ମାନେ କ'ଣ ହଉଛି ନା, ସୁବିଧା ମାନେ ଇଏ ଯାହା ଜ୍ୱର ଫର ହେଲେ ଏମର୍ଜେନ୍ସିରେ ମାନେ କିଛି ମାନେ ଶୀଘ୍ର ହେଇପାରିବନି। ନାଇଁ। ଠିକ୍ ଅଛି, ଦେଖିବା କ'ଣ ହେଉଛି। ଆଉ ଆମ ହାତରେ ତ କିଛି ନାହିଁ, ଆମେ ଯେତିକି କରିପାରିବା, ଆମେ ବି ତ ସେଇ ସରକାରଙ୍କ ପାଖରେ କହିବା। ସରକାର ଯଦି ଏଥିପ୍ରତି ଧ୍ୟାନ ଦେବ ତାହେଲେ ତ ଭଲ କଥା। ଆଉ ଦେଖିବା, ଟ୍ରାଏ କରିବା, ଯଦି କି ଆମର କିଛି ଯଦି ସରକାର ଆମ କଥା ଶୁଣିବେ, ଆପଣମାନଙ୍କର ସେ ଦୁଃଖକୁ ଆମେ ସେଠି ପ୍ରକାଶ କରିବା, ହେଲା। ଯଦି ଶୁଣିବେ ତ ଭଲ କଥା। ଆଉ ଭାଇଙ୍କ ପାଇଁ ତ ନିହାତି କିଛି ଗୋଟେ କରିବା, ହେଲା। ᱦᱳᱭ, ᱦᱳᱭ᱾ ଆଉ ଆମ ତରଫରୁ ଭାଇଙ୍କୁ ଟିକେ ଗୋଟେ ଅଣା ହେଇଛି ଆଜି ସେଇ ଦଶ ଏ ଡ୍ରେସ୍ ଟିକେ ଆଣିଛୁ, ହେଲା। ଆଉ ଆଜି ତ କିଛି ହେଇପାରୁନାହିଁ, କାରଣ ଆମର ସର୍ଟକଟ୍ ହେଇଗଲା। ତ ସେଇଥିପାଇଁ ଭାଇଙ୍କ ପାଇଁ ଯାହା ବି ଆମ ଆଡ଼ୁ ହେଇଛି ଆମେ ଆଣିଛୁ। ଆଉ ଏଇଟା ଭାବନ୍ତୁନି ଏଇଟା ଆମେ ଦଉଛୁ କି ଏଇଟା ଇଏ ପାଇଁ, ସେଇଟା ନାଇଁ। ଆମେ ଆମ ଭାଇଙ୍କ ପ୍ରତି ଭଲ ପାଇବା ଅଛି, ସେଇଥିପାଇଁ ଆମେ ଏଇଟା ଆଣିଛୁ। ଆଉ ଏହାର ମାନେ କି ନାହିଁ କି ଆମେ ଏଇଟା ଦେଇକି ଆଉ ଆସିବାନି। ବାସ୍, ଭାଇଙ୍କୁ କ'ଣ ସୁବିଧା ସୁଯୋଗ ମିଳିପାରିବ, ସେଥିପ୍ରତି ଆମେ ଟିକେ ଧ୍ୟାନ ଦେବା, ହେଲା। ଆଉ ମୁଁ କଥା ହେବି ଅଫିସରଙ୍କ ସହିତ, ହେଲା। ହଁ, ହଁ। ହଉ, ଏଇଟା ଆପଣଙ୍କ ପାଇଁ ଭାଇ, ହେଲା ଭାଇ। ଭାଇ। ᱦᱳᱭ, ᱦᱳᱭ, କହିଦେ ରେ। ଦେଖନ୍ତୁ, ସେ ଭଲସେ କଥା ବି ହେଇପାରୁନାହାନ୍ତି। ମାନେ ସେ ସିଚୁଏସନରେ ଆପଣ ଜାଣିପାରୁଥିବେ, ସେ ସିଚୁଏସନରେ ମାନେ ଅଛନ୍ତି। ଆଉ ᱢᱟᱱᱮ ᱟᱹᱰᱤ ᱢᱩᱥᱠᱤᱞ, ᱱᱩᱠᱤᱱ ᱛᱟᱲᱟᱢ ᱦᱚᱸ ᱵᱮᱥ ᱴᱷᱤᱠ ᱛᱮ ᱵᱟᱹᱠᱤᱱ ᱛᱟᱲᱟᱢ ᱫᱟᱲᱮᱭᱟᱜ ᱠᱟᱱᱟ᱾ ᱟᱨ ᱢᱟᱱᱮ ᱧᱮᱞᱮᱜᱼᱟ ᱵᱚᱱ ᱟᱨ ᱚᱲᱟᱜ ᱠᱚ ᱫᱩᱣᱟᱹᱨ ᱠᱚ ᱟᱨ ᱠᱟᱹᱴᱤᱡ ᱱᱤᱦᱟᱹᱛᱤ ᱟᱹᱠᱤᱱ ᱧᱟᱢ ᱫᱚᱨᱠᱟᱨ ᱜᱮ ᱡᱟᱦᱟᱱᱟᱜ ᱥᱚᱨᱠᱟᱨ ᱯᱟᱦᱴᱟ ᱥᱮᱱ ᱠᱷᱚᱱ ᱥᱩᱵᱤᱫᱷᱟ ᱥᱩᱡᱳᱜᱽ᱾ ᱟᱨ ᱛᱮᱦᱮᱧ ᱱᱩᱠᱤᱱ ᱵᱚᱭᱦᱟ ᱛᱟᱹᱠᱤᱱ ᱟᱵᱚ ᱵᱚᱦᱚᱲᱫᱟ ᱵᱞᱚᱠ ᱨᱮᱱ ᱠᱟᱱ ᱜᱮᱭᱟ ᱠᱤᱱ᱾ ᱟᱨ ᱢᱟᱱᱮ ᱱᱚᱰᱮ ᱠᱷᱚᱱ ᱦᱟᱱᱮ ᱡᱟᱹᱨᱤ ᱴᱟᱺᱰᱤ, ᱱᱚᱰᱮ ᱠᱷᱚᱱ ᱢᱟᱱᱮ ᱠᱚᱢ ᱥᱮ ᱠᱚᱢ ᱦᱩᱭᱩᱜᱼᱟ 6-7 ᱠᱤᱞᱳᱢᱤᱴᱟᱨ ᱜᱟᱱ᱾ 6-7 ᱠᱤᱞᱳᱢᱤᱴᱟᱨ ᱜᱟᱱ ᱛᱟᱲᱟᱢ ᱛᱮᱦᱚᱸ ᱠᱤᱱ ᱦᱤᱡᱩᱜ ᱥᱮᱱ, ᱢᱟᱱᱮ ᱛᱟᱲᱟᱢ ᱢᱟ ᱵᱟᱹᱠᱤᱱ ᱫᱟᱲᱮᱭᱟᱜᱼᱟ ᱱᱩᱠᱤᱱ ᱢᱟ, ᱢᱟᱱᱮ ᱚᱛ ᱚᱛ ᱛᱮᱜᱮ ᱡᱤᱠᱤ ᱡᱤᱠᱤ ᱛᱮᱠᱤᱱ ᱪᱟᱞᱟᱜ ᱠᱟᱱᱟ᱾ ᱟᱫᱚ ᱚᱱᱟᱜᱮ ᱟᱵᱚ ᱥᱮᱱ ᱠᱷᱚᱱ ᱡᱟᱦᱟᱸ ᱛᱤᱱᱟᱹᱝ ᱜᱮ ᱱᱟᱦᱟᱜ ᱜᱚᱲᱚ ᱦᱩᱭ ᱫᱟᱲᱮᱭᱟᱜᱼᱟ, ᱟᱹᱞᱤᱧ ᱞᱤᱧ ᱜᱚᱲᱚ ᱟᱹᱠᱤᱱᱟ᱾ ᱟᱨ ᱠᱟᱛᱷᱟ ᱦᱩᱭᱩᱜ ᱠᱟᱱᱟ, ᱟᱹᱞᱤᱧ ᱢᱟ ᱮᱱᱤ ᱴᱟᱭᱤᱢ ᱱᱟᱦᱟᱜ ᱱᱤᱛᱚᱜ ᱫᱩᱠ ᱥᱩᱠ ᱨᱮ ᱟᱯᱮ ᱥᱟᱶ ᱡᱚᱲᱟᱣ ᱨᱮᱜᱮ ᱢᱮᱱᱟᱜ ᱞᱤᱧᱟ᱾ ᱟᱫᱚ ᱚᱱᱟ ᱞᱟᱹᱜᱤᱫ ᱛᱮ ᱛᱮᱦᱮᱧ ᱱᱩᱠᱤᱱ ᱵᱚᱭᱦᱟ ᱛᱟᱹᱠᱤᱱ ᱴᱷᱮᱱ ᱦᱮᱡ ᱦᱩᱭᱱᱟ ᱟᱨ ᱟᱹᱠᱤᱱᱟᱜ ᱡᱟᱦᱟᱱᱟᱜ ᱫᱩᱠ ᱥᱩᱠ ᱛᱟᱦᱮᱸ ᱠᱟᱱᱟ, ᱚᱱᱟ ᱞᱤᱧ ᱵᱩᱡᱷᱟᱹᱣ ᱠᱮᱜᱼᱟ᱾ ᱟᱨ ᱦᱤᱡᱩᱜ ᱠᱟᱱ ᱫᱤᱱ ᱨᱮ ᱟᱹᱠᱤᱱ ᱦᱚᱸ ᱚᱠᱟ ᱞᱮᱠᱟᱱᱟᱜ ᱥᱩᱵᱤᱫᱷᱟ ᱥᱩᱡᱳᱜᱽ ᱠᱤᱱ ᱧᱟᱢ ᱫᱟᱲᱮᱭᱟᱜᱼᱟ, ᱚᱱᱟ ᱞᱟᱹᱜᱤᱫ ᱛᱮ ᱟᱹᱞᱤᱧ ᱦᱚᱸ ᱱᱤᱦᱟᱹᱛᱤ ᱚᱯᱷᱤᱥᱚᱨ ᱠᱚ ᱥᱟᱶ, ᱟᱵᱚᱨᱮᱱ ᱚᱫᱷᱤᱠᱟᱨᱤ ᱠᱚ ᱥᱟᱶ ᱱᱤᱦᱟᱹᱛᱤ ᱞᱤᱧ ᱨᱚᱯᱚᱲᱟ᱾ ᱟᱨ ᱟᱹᱞᱤᱧ ᱦᱚᱸᱞᱤᱧ ᱨᱚᱯᱚᱲᱟ, ᱦᱮᱸ? ᱦᱚᱸ, ᱴᱷᱤᱠ, ᱴᱷᱤᱠ᱾ ᱴᱷᱤᱠ ᱜᱮᱭᱟ᱾ ᱟᱨ ᱟᱨᱦᱚᱸ ᱱᱟᱦᱟᱜ ᱫᱚᱦᱲᱟ ᱞᱤᱧ ᱦᱤᱡᱩᱜᱼᱟ, ᱦᱮᱸ? ᱟᱨ ᱱᱚᱰᱮ ᱜᱤᱫᱽᱨᱟᱹ ᱠᱚᱦᱚᱸ ᱟᱹᱰᱤ ᱤᱭᱟᱹ ᱞᱮᱠᱟᱱ, ᱢᱟᱱᱮ ᱟᱹᱰᱤ ᱱᱚᱰᱮᱱᱟᱜ ᱥᱤᱪᱩᱭᱮᱥᱚᱱ ᱟᱹᱰᱤ ᱵᱷᱮᱜᱟᱨ ᱜᱮᱭᱟ᱾ ᱟᱨ ᱱᱩᱠᱩ ᱜᱤᱫᱽᱨᱟᱹ ᱠᱚᱯᱮ ᱧᱮᱞ ᱫᱟᱲᱮᱭᱟᱠᱚ ᱠᱟᱱᱟ᱾ ᱦᱮᱸ? ᱦᱮᱸ, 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 ᱫᱟᱥᱮ᱾ ᱟᱪᱪᱷᱟ, ନେ ᱱᱚᱣᱟ ᱡᱚᱢ ᱧᱚᱜ ᱢᱮ, ᱦᱮᱸ? ᱵᱤᱥᱠᱩᱴ ᱠᱟᱱᱟ, ᱟᱞᱚᱢ ᱵᱚᱛᱚᱨᱚᱜᱼᱟ, ᱦᱳᱭ᱾ ଡରିବାର କିଛି ନାହିଁ, ᱦᱳᱭ᱾ ᱦᱳᱭ ନା? ଡରିବ ନାହିଁ, ହେଲା। ଆମେ ସୁଇ କରିବୁନି। ହେଲା? ଆଚ୍ଛା, ହଉ। ᱱᱤᱭᱟᱹ ᱫᱷᱟᱣ ᱦᱟᱱᱛᱮ ᱚᱰᱚᱠ ᱜᱚᱫ ᱞᱮᱱ ᱫᱚ ᱛᱟᱦᱮᱸᱫ᱾ ନେ, ଏଇଟା ଖାଇଦେ, ହେଲା। ଭଲରେ ଭଲରେ ଯିବ, ହେଲା। ଆଚ୍ଛା, ହଁ, ଭଲରେ ଭଲରେ ଯିବ, ᱦᱮᱸ? ᱠᱚᱭᱚᱜ ᱯᱮ ᱚᱱᱛᱮ᱾ ᱦᱳᱭ, ᱟᱨ ᱤᱭᱟᱹ? ᱞᱟᱹᱴᱩ ᱠᱚ, ᱡᱚᱛᱚ ᱦᱚᱲ, ᱡᱚᱛᱚ ᱦᱚᱲ, ᱡᱚᱛᱚ ᱦᱚᱲ᱾ ଆଚ୍ଛା, ନେ। ମ୍ୟାଡ଼ାମ୍, ଆପଣ ବି ନିଅନ୍ତୁ। ଆପଣ ଆସନ୍ତୁ। ᱟᱫᱚ ᱧᱮᱞᱟᱵᱚᱱ ᱵᱚᱭᱦᱟ ᱛᱟᱹᱠᱤᱱ ᱞᱟᱹᱜᱤᱫ ᱪᱮᱫ ᱦᱩᱭ ᱫᱟᱲᱮᱭᱟᱜ ᱠᱟᱱᱟ, ᱦᱮᱞᱟ᱾ ᱟᱨ ᱟᱹᱞᱤᱧ ᱦᱚᱸ ᱱᱟᱜ ᱠᱷᱩᱵ ᱠᱤᱥᱟᱹᱬ ᱚᱲᱟᱜ ᱠᱷᱚᱱ ᱢᱟ ᱵᱟᱹᱞᱤᱧ ᱦᱤᱡᱩᱜ ᱠᱟᱱᱟ, ᱢᱟᱱᱮ ᱡᱟᱦᱟᱸ ᱛᱤᱱᱟᱹᱜ ᱜᱮ ᱟᱵᱚ ᱥᱮᱫ ᱠᱷᱚᱱ ᱜᱚᱲᱚ ᱦᱩᱭ ᱫᱟᱲᱮᱭᱟᱜᱼᱟ, ᱟᱹᱞᱤᱧ ᱫᱟᱫᱟ ᱛᱟᱹᱠᱤᱱ ᱞᱟᱹᱜᱤᱫ ᱞᱤᱧ ᱪᱮᱠᱟᱭᱟ, ᱦᱩᱭᱱᱟ᱾ ᱟᱨ ᱥᱮᱨᱮᱧ ᱠᱚᱯᱮ ᱟᱸᱡᱚᱢ ᱵᱟᱲᱟ ᱟᱠᱟᱫ ᱥᱮ ᱵᱟᱝ ᱟᱹᱞᱤᱧᱟᱜ? ᱟᱸᱡᱚᱢ ᱟᱠᱟᱫ ᱜᱮᱭᱟ᱾ ᱟᱸᱡᱚᱢ ᱟᱠᱟᱫ ᱫᱚᱯᱮ? ᱦᱳᱭ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱪᱮᱫ ᱦᱚᱸ ᱵᱟᱝ ᱠᱟᱱᱟ, ᱦᱮᱞᱟ᱾ ᱟᱫᱚ ᱱᱤᱦᱟᱹᱛᱤ ᱟᱹᱞᱤᱧ ᱫᱟᱫᱟ ᱛᱟᱹᱠᱤᱱ ᱞᱟᱹᱜᱤᱫ ᱱᱟᱦᱟᱜ ᱜᱚᱲᱚ ᱨᱮᱞᱤᱧ ᱛᱟᱦᱮᱱ ᱠᱟᱱᱟ, ᱦᱩᱭᱱᱟ? ᱦᱳᱭ᱾ ᱴᱷᱤᱠ ᱜᱮᱭᱟ, ᱴᱷᱤᱠ ᱜᱮᱭᱟ᱾ ᱟᱨ ᱟᱞᱚᱯᱮ ᱵᱚᱨᱚᱜᱼᱟ, ᱦᱮᱸ ᱪᱮ? ᱦᱳᱭ᱾ ᱵᱟᱝᱟ, ᱢᱟᱱᱮ ᱱᱚᱝᱠᱟ ᱠᱟᱱᱟ, ᱟᱞᱮ ᱞᱮ ᱦᱤᱡᱩᱜ ᱠᱟᱱᱟ, ᱧᱮᱞᱮᱫᱼᱟ ᱞᱮ, ᱟᱞᱮ ᱵᱚᱨᱚ ᱛᱮᱠᱚ ᱫᱟᱹᱲᱮᱜᱼᱟ ᱡᱚᱛᱚ ᱦᱚᱲ᱾ ᱤᱭᱟᱹ ᱫᱚ ᱚᱠᱟ ᱡᱚᱦᱚᱜ ᱪᱚ ᱯᱷᱟᱨᱥᱴ ᱠᱚ ᱦᱤᱡᱩᱜ ᱫᱚ, ᱟᱨ ᱟᱞᱮ ᱢᱟ ᱥᱟᱦᱟᱱ ᱟᱹᱠᱷᱨᱤᱧ ᱦᱚᱲ ᱠᱟᱱᱟᱞᱮ᱾ ᱟᱫᱚ ᱵᱟᱝᱟ, ᱟᱞᱚᱯᱮ ᱵᱚᱨᱚᱜᱼᱟ, ᱥᱟᱦᱟᱱ ᱟᱹᱠᱷᱨᱤᱧ ᱦᱚᱲ ᱟᱞᱚᱯᱮ ᱵᱚᱨᱚᱜᱼᱟ᱾ ᱟᱞᱚᱯᱮ ᱵᱚᱨᱚᱜᱼᱟ᱾ ᱟᱞᱮ ᱫᱚ ᱨᱮᱸᱜᱮᱡ ᱦᱚᱲ ᱠᱟᱱᱟᱞᱮ᱾ ᱦᱳᱭ, ᱦᱳᱭ, ᱦᱳᱭ᱾ ᱦᱳᱭ, ᱟᱨ ᱢᱤᱫᱴᱟᱝ ᱠᱟᱛᱷᱟ ᱱᱟᱜ ᱦᱩᱭᱩᱜ ᱠᱟᱱᱟ, ᱚᱱᱟ ᱤᱭᱟᱹ ᱫᱟᱨᱮ, ᱡᱟᱦᱟᱸ ᱨᱚᱦᱚᱲ ᱫᱟᱨᱮ, ᱚᱱᱟ ᱠᱚᱜᱮ ᱪᱤᱠᱟᱹᱭ ᱢᱟ᱾ ᱪᱮᱫᱟᱜ? ᱨᱚᱦᱚᱲᱟᱜ ᱜᱮᱞᱮ᱾ ᱦᱳᱭ, ᱟᱨ ᱚᱱᱟ ᱠᱟᱛᱷᱟ ᱦᱩᱭᱩᱜ ᱠᱟᱱᱟ, ᱟᱵᱚ ᱫᱟᱨᱮ ᱛᱟᱦᱮᱱ ᱠᱷᱟᱱ ᱟᱵᱚ ᱦᱚᱸᱵᱚᱱ, ᱢᱟᱱᱮ, ᱵᱟᱧᱪᱟᱣ ᱫᱟᱲᱮᱭᱟᱜᱼᱟ ᱵᱚᱱ᱾ ᱦᱳᱭ᱾ ᱟᱵᱚᱣᱟᱜ ᱥᱟᱦᱮᱫ ᱫᱚ ᱫᱟᱨᱮ ᱠᱷᱚᱱ ᱜᱮ ᱢᱮᱱᱟᱜᱼᱟ ᱥᱮ, ᱫᱟᱨᱮ ᱠᱷᱚᱱ ᱦᱤᱡᱩᱜ ᱠᱟᱱᱟ᱾ ᱮᱸᱰᱮᱠᱷᱟᱱ ᱚᱱᱟ ᱠᱷᱟᱹᱛᱤᱨ ᱢᱟᱱᱮ, ᱵᱮᱨᱮᱞ ᱫᱟᱨᱮ ᱠᱚᱫᱚ ᱟᱞᱚᱯᱮ ᱢᱟᱜᱟ, ᱦᱳᱭ᱾ ᱚᱱᱟ ᱡᱟᱦᱟᱸ ᱨᱚᱦᱚᱲᱟᱜ ᱠᱚ, ᱡᱟᱦᱟᱸ ᱫᱟᱨᱮ ᱠᱤ ᱞᱟᱹᱠᱛᱤ ᱵᱟᱹᱱᱩᱜᱼᱟ, ᱚᱱᱠᱟᱱᱟᱜ ᱡᱟᱦᱟᱸ ᱚᱱᱮ ᱡᱩᱞ ᱞᱟᱹᱜᱤᱫ ᱢᱮᱱᱟᱜᱼᱟ, ᱚᱱᱟ ᱚᱱᱠᱟᱱᱟᱜ ᱜᱮ ᱤᱭᱟᱹᱭ ᱯᱮ, ᱦᱳᱭ ᱪᱮ? ᱴᱷᱤᱠ ᱜᱮᱭᱟ ᱛᱚᱵᱮ, ᱦᱮᱸ᱾ ᱫᱟᱜ ᱫᱤᱱ ᱫᱚ ᱱᱚᱰᱮ ᱫᱚ ᱦᱤᱡᱩᱜ ᱵᱟᱭ ᱜᱟᱱᱚᱜᱼᱟ᱾ ᱡᱩᱫᱤ ᱨᱩᱣᱟᱹᱜᱼᱟ ᱪᱮ? ᱟᱫᱚ ᱨᱩᱣᱟᱹ ᱠᱟᱛᱮ ᱫᱚ ᱟᱛᱨᱟ ᱨᱮ ᱜᱩᱡᱩᱜᱼᱟ᱾ ᱱᱚᱛᱮ ᱫᱚ ᱴᱮᱢᱯᱩ ᱛᱮ ᱦᱤᱡᱩᱜ, ᱴᱮᱢᱯᱩ ᱛᱮ ᱤᱫᱤ ᱵᱟᱲᱟ ᱠᱚᱣᱟ᱾ ᱫᱟᱜ ᱫᱤᱱ ᱫᱚ ᱚᱥᱚᱢᱵᱷᱚᱵ᱾ ᱩᱱ ᱯᱚᱨᱮ ᱯᱚᱨᱮ ᱠᱷᱚᱱᱟᱜ ᱫᱚ ଘର ମିଳିଛି କି ନାଇଁ ସରକାରରୁ? ନାଇଁ। ମିଳିଛି। ᱱᱚᱣᱟ ᱚᱲᱟᱜ᱾ ଘର ମିଳିଛି କି ନାଇଁ ସରକାରରୁ? ନାଇଁ। ସେଇଟା ଯେ। ଆଚ୍ଛା, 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 ସେଇଟା ପାଇଛନ୍ତି ତ? ଆଚ୍ଛା, ଆଚ୍ଛା। ᱱᱚᱣᱟ ᱚᱲᱟᱜ᱾ ଏଠି ଶୋଉଛନ୍ତି ନା କିସ? ଏଠି ଶୋଉଛ? ଆଚ୍ଛା, ଆଚ୍ଛା। ᱢᱟᱱᱮ ᱱᱚᱣᱟ ᱞᱮᱠᱟᱱᱟᱜ ᱡᱟᱭᱜᱟ ᱨᱮ ᱱᱚᱛᱮ ᱫᱮᱠᱷᱟᱣ ᱢᱮ᱾ ᱢᱟ, ᱥᱩᱭ ᱛᱷᱟ, ᱥᱩᱭ ᱛᱷᱟ᱾ ᱱᱚᱰᱮ, ᱢᱟᱱᱮ ᱱᱚᱜᱼᱚ ᱱᱚᱰᱮ᱾ ᱡᱳᱨ ᱞᱟᱜᱟᱣ ᱥᱮ᱾ ᱫᱷᱟᱹᱨᱛᱤ ᱫᱚ ᱦᱟᱸᱜ ᱠᱚ ᱱᱚᱣᱟ ᱞᱮᱠᱟᱱᱟᱜ ᱡᱟᱭᱜᱟ ᱨᱮ ᱱᱩᱠᱩ ᱠᱚ ᱜᱤᱛᱤᱡ ᱠᱟᱱᱟ᱾ ᱟᱨ ᱥᱤᱪᱩᱭᱮᱥᱚᱱ ᱟᱹᱰᱤ ᱠᱷᱟᱨᱟᱯ, ᱟᱹᱰᱤ ᱠᱷᱟᱨᱟᱯ ᱜᱮᱭᱟ ᱱᱚᱰᱮᱱᱟᱜ᱾ ᱢᱟᱱᱮ ᱴᱷᱤᱠ ᱴᱷᱟᱠ ᱛᱮ ᱚᱲᱟᱜ ᱦᱚᱸ ᱛᱟᱠᱚ ᱵᱟᱹᱱᱩᱜᱼᱟ, ᱫᱩᱣᱟᱹᱨ ᱦᱚᱸ ᱛᱟᱠᱚ ᱵᱟᱹᱱᱩᱜᱼᱟ᱾ ᱟᱨ ᱢᱟᱱᱮ ᱠᱷᱩᱵ ᱠᱚᱥᱴᱚ ᱨᱮ ᱢᱮᱱᱟᱜ ᱠᱚᱣᱟ ᱱᱩᱠᱩ, ᱡᱟᱦᱟᱸᱧ ᱵᱩᱡᱷᱟᱹᱣ ᱵᱟᱲᱟᱭᱟ᱾ ᱟᱨ ᱠᱟᱛᱷᱟ ᱦᱩᱭᱩᱜ ᱠᱟᱱᱟ, ᱨᱩᱣᱟᱹ ᱨᱟᱵᱟᱝ ᱨᱮ ᱱᱩᱠᱩ ᱢᱟᱱᱮ ᱱᱚᱰᱮ ᱠᱷᱚᱱ ᱚᱰᱚᱠ ᱚᱠᱟ ᱞᱮᱠᱟ ᱨᱮᱠᱚ ᱚᱰᱚᱠᱚᱜᱼᱟ, ᱚᱱᱟ ᱞᱟᱹᱜᱤᱫ ᱢᱟᱱᱮ ᱱᱚᱰᱮ ᱠᱚᱢ ᱥᱮ ᱠᱚᱢ ᱱᱚᱰᱮ ᱦᱟᱯᱷ ᱠᱤᱞᱳᱢᱤᱴᱟᱨ ᱜᱟᱱ ᱜᱮ ᱦᱩᱭᱩᱜᱼᱟ, ᱠᱤᱱᱛᱩ ᱦᱟᱯᱷ ᱠᱤᱞᱳᱢᱤᱴᱟᱨ ᱵᱷᱤᱛᱨᱤ ᱨᱮ ᱱᱩᱠᱩ ᱢᱟᱱᱮ ᱛᱟᱲᱟᱢ ᱛᱮ ᱥᱮᱱᱚᱜ ᱠᱚ ᱢᱩᱥᱠᱤᱞᱚᱜᱼᱟ ᱫᱟᱜ ᱫᱤᱱ, ᱚᱱᱠᱟ ᱦᱚᱨ ᱱᱚᱰᱮ ᱢᱮᱱᱟᱜᱼᱟ᱾ ᱟᱫᱚ ᱟᱹᱰᱤ ᱢᱩᱥᱠᱤᱞ ᱜᱮᱭᱟ ᱱᱚᱰᱮᱱᱟᱜ ᱥᱤᱪᱩᱭᱮᱥᱚᱱ᱾ ᱟᱫᱚ ᱧᱮᱞ ᱢᱟ᱾ ଆଚ୍ଛା, ଠିକ୍ ଅଛି, ଆମେ ଆସିମୁ, ହଏ। ଆଉ ଥରେ ଆସିମୁ, ଆଉ ଦିନେ ଆସିମୁ ଆମେ, ହଏ। ᱱᱚᱣᱟ ᱫᱚ ᱱᱟᱦᱟᱜ ᱛᱟᱵᱚᱱ ᱚᱱᱟ ᱡᱷᱟᱹᱱᱴᱤ ᱛᱮ ᱱᱟᱦᱟᱜ ᱠᱚ ᱮᱴᱮᱫ ᱟᱠᱟᱫ ᱛᱟᱵᱚᱱᱟ᱾ ᱟᱨ ᱡᱷᱟᱹᱱᱴᱤ ᱛᱮ ᱮᱴᱮᱫ ᱠᱟᱛᱮ ᱱᱟᱦᱟᱜ ᱱᱚᱜᱼᱚ ᱱᱚᱝᱠᱟ ᱠᱚᱢᱚᱞ ᱡᱟᱦᱟᱸ ᱛᱮᱠᱚ ᱩᱭᱩᱱᱟ, ᱚᱱᱟ ᱛᱮᱫᱚ ᱱᱟᱦᱟᱜ ᱠᱚ ᱮᱥᱮᱫ ᱟᱠᱟᱫ ᱛᱟᱵᱚᱱ᱾ ᱱᱚᱜᱼᱚ ᱱᱚᱛᱮ ᱨᱮ ᱢᱮᱱᱟᱜᱼᱟ᱾ ᱛᱚ ᱢᱤᱫᱴᱟᱝ ᱡᱟᱦᱟᱱᱟᱜ ᱜᱮ ᱧᱮᱞ ᱢᱟ ᱛᱟᱵᱚᱱ, ᱱᱚᱜᱼᱚ ᱱᱚᱝᱠᱟ ᱫᱟᱞᱚᱵ ᱟᱠᱟᱱᱟ ᱱᱚᱣᱟ ᱠᱚᱛᱮ᱾ ᱟᱨ ᱡᱟᱦᱟᱸ ᱜᱮ ᱱᱟᱦᱟᱜ ᱟᱵᱚᱨᱮᱱ ᱠᱚᱲᱟ ᱦᱮᱡ ᱟᱠᱟᱱᱟ ᱵᱚ, ᱚᱵᱚᱥᱥᱚ ᱫᱮᱠᱷᱟ ᱡᱟᱣ᱾ ᱟᱨ ᱱᱚᱣᱟ ᱫᱚ ᱱᱟᱦᱟᱜ ᱰᱟᱹᱦᱩᱜ ᱯᱟᱹᱥᱤ ᱠᱟᱱᱟ᱾ ᱫᱟᱠᱟ ᱵᱤᱱ ᱡᱚᱢ ᱟᱠᱟᱫ ᱥᱮ ᱵᱟᱝᱜᱮ? ᱱᱚᱜᱼᱚ ᱱᱚᱝᱠᱟ ᱟᱨ ᱢᱤᱫᱴᱟᱝ ᱵᱟᱥᱟ ᱰᱮᱨᱟ ᱵᱚ ᱦᱮᱡ ᱥᱮᱴᱮᱨ ᱟᱠᱟᱱᱟ᱾ ᱱᱚᱝᱠᱟ ᱚᱲᱟᱜ ᱫᱩᱣᱟᱹᱨ ᱯᱮ ᱧᱮᱞ ᱫᱟᱲᱮᱭᱟᱜ ᱠᱟᱱᱟ ᱛᱟᱵᱚ, ᱡᱟᱦᱟᱸ ᱪᱮ ᱱᱟᱜ ᱯᱞᱟᱥᱴᱤᱠ ᱛᱟᱹᱢᱵᱩ ᱛᱮᱠᱚ ᱛᱟᱹᱢᱵᱩ ᱮᱥᱮᱫ ᱟᱠᱟᱫ ᱛᱟᱵᱚ᱾ ᱟᱨ ᱱᱩᱠᱩ ᱞᱟᱹᱜᱤᱫ ᱢᱟᱱᱮ ᱤᱱᱫᱨᱟ ᱟᱵᱟᱥ ᱚᱲᱟᱜ ᱦᱚᱸ ᱵᱟᱹᱪᱩᱜ ᱟᱹᱱᱤᱡ, ᱡᱟᱦᱟᱸ ᱪᱮ ᱥᱚᱨᱠᱟᱨ ᱯᱟᱥᱴᱟ ᱥᱮᱫ ᱠᱷᱚᱱ ᱪᱮᱫ ᱦᱚᱸ ᱥᱩᱵᱤᱫᱷᱟ ᱚᱱᱠᱟ ᱵᱟᱭ ᱮᱢ ᱟᱠᱟᱫ ᱠᱚᱣᱟ᱾ ᱟᱨ ᱱᱚᱜᱼᱚ ᱱᱚᱝᱠᱟ ᱡᱷᱟᱹᱱᱴᱤ ᱛᱮ ᱱᱟᱦᱟᱜ ᱠᱚ ᱮᱥᱮᱫ ᱟᱠᱟᱫ ᱛᱟᱵᱚ, ᱢᱮᱱ ᱫᱚᱠᱚ ᱜᱩᱲᱦᱟᱹ ᱟᱠᱟᱫ ᱱᱟᱦᱟᱜ, ᱡᱟᱦᱟᱸ ᱪᱮ ᱥᱮᱫᱟᱭ ᱚᱲᱟᱜ ᱯᱮ ᱧᱮᱞ ᱟᱠᱟᱫ ᱜᱮᱭᱟ, ᱡᱷᱟᱹᱱᱴᱤ ᱵᱤᱫ ᱠᱟᱛᱮ ᱡᱟᱦᱟᱸ ᱪᱮ ᱦᱟᱥᱟ ᱛᱮᱠᱚ ᱛᱟᱯᱟᱜ ᱠᱟᱜᱼᱟ᱾ ᱟᱨ ᱚᱱᱠᱟ ᱱᱟᱦᱟᱜ ᱱᱚᱣᱟ ᱫᱚ ᱱᱟᱦᱟᱜ ᱡᱚᱴᱮᱭᱟ ᱛᱤᱠᱤᱱ ᱵᱟᱠᱷᱨᱟ ᱚᱲᱟᱜ ᱠᱟᱱᱟ ᱛᱟᱵᱚ, ᱦᱮᱸ ᱪᱮ? ᱟᱨ ᱱᱚᱜᱼᱚ ᱱᱚᱝᱠᱟ ᱟᱠᱚᱣᱟᱜ ᱜᱤᱛᱤᱡ ᱵᱟᱥᱟ ᱰᱮᱨᱟ ᱵᱚ ᱧᱮᱞ ᱧᱚᱜᱮᱜᱼᱟ ᱥᱩᱨ ᱠᱟᱛᱮᱱ᱾ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ, ᱱᱚᱰᱮ ᱞᱟᱛᱟᱨ ᱨᱮ ᱛᱟᱵᱚ ᱜᱤᱛᱤᱡ ᱟᱠᱟᱱᱟ ᱦᱚᱲ᱾ ᱛᱤᱱᱟᱹᱜ ᱫᱩᱠ ᱨᱮᱭᱟᱜ ᱠᱟᱛᱷᱟ ᱠᱟᱱᱟ᱾ ᱯᱷᱨᱚᱱᱴ ᱠᱷᱚᱱᱤᱧ ᱫᱮᱠᱷᱟᱣ ᱟᱵᱚᱱ ᱠᱟᱱᱟ᱾ ᱠᱚᱢᱚᱞ ᱠᱟ ᱱᱟᱭ ᱯᱟᱭ, ᱠᱚᱢᱚᱞ ᱠᱟ ᱱᱟᱭ ᱵᱟᱲᱤ᱾ ᱴᱷᱤᱠ ᱜᱮᱭᱟ᱾ ᱠᱚᱢᱚᱞ ᱠᱟ, ᱠᱚᱢᱚᱞ ᱠᱟ᱾ ᱱᱚᱰᱮ ᱛᱟᱵᱚ ᱜᱤᱛᱤᱡ ᱟᱠᱟᱱᱟ ᱦᱚᱲ᱾ ᱱᱚᱜᱼᱚ ᱱᱚᱝᱠᱟ᱾ ᱟᱪᱪᱷᱟ, ᱴᱷᱤᱠ ᱚᱪᱷᱮ, ᱟᱢᱮ ᱟᱲᱮ ᱟᱥᱢᱩ ᱟᱲᱢᱩ, ᱦᱳᱭ᱾ ଆଉ ଥରେ ଆସମୁ, ଆଉ ଦିନେ ଆସମୁ ଆମେ, ହଏ। ହଏ। ହଉ, ଠିକ୍। ᱱᱚᱜᱼᱚ ᱱᱚᱝᱠᱟ ᱛᱟᱵᱚ ᱚᱲᱟᱜ ᱫᱩᱣᱟᱹᱨ᱾ ହଉ, ଠିକ୍ ଅଛି। ମାଉସୀ, ଆଉ କ'ଣ ଆପଣଙ୍କୁ ଜ୍ୱର ହେଉଛି ନା କିସ? ଜ୍ୱର ହେଉଛି? ନା, ଜ୍ୱର ଯେ ନାଇଁ ଆସେ, ନାଇଁ ସୁସ୍ଥି ଲାଗୁଛି। ଆଚ୍ଛା, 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 ଆଚ୍ଛା। ସୁସ୍ଥି ନାହିଁ ଦେହଟା, କି କରବେ? ଆଚ୍ଛା, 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 ଆଚ୍ଛା। ଏ ଜୀବନଟା ଖାଲି ଟଳମଳ ଲାଗେ। ବୁଝିପାରୁଛି, ବୁଝିପାରୁଛି। ନାଇଁ ପାରୁ। ଆଉ କ'ଣ ଭାତ ଫାତ ଖାଇଛନ୍ତି ନା ନାଇଁ? ᱱᱚᱣᱟ ᱫᱚ ᱱᱟᱦᱟᱜ ᱫᱟᱠᱟ ᱠᱚᱵᱤᱱ ᱡᱚᱢ ᱟᱠᱟᱫ ᱥᱮ ᱵᱟᱝᱜᱮ? ᱦᱮᱸ? ᱫᱟᱠᱟ ᱵᱤᱱ ᱡᱚᱢ ᱟᱠᱟᱫ ᱥᱮ ᱵᱟᱝᱜᱮ? ଖାଉଛୁ ଭାତ ଯେ କେ। ᱟᱪᱪᱷᱟ, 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 ᱟᱪᱪᱷᱟ᱾ ᱵᱤᱥᱠᱩᱴ᱾ ᱟᱪᱪᱷᱟ, ᱵᱟᱨᱭᱟ ᱜᱟᱱ ᱮᱢᱟ ᱢᱮ᱾ ᱵᱟᱨᱭᱟ ᱯᱮᱭᱟ ᱜᱟᱱ ᱮᱢᱟ ᱢᱮ᱾ ଆଚ୍ଛା, କିଛି ନାହିଁ। ଏଇଟା ଟିକେ, ଏଇଟା ବିସ୍କୁଟ ମୁଁ ଆଣିଛି ହେଲା, ଖାଇଦବ ହେଲା। ହଁ, ଆଉ ଭତ୍ତା ଫତ୍ତା ପାଉଛ କି ନାହିଁ? ପାଉଛୁ ଯେ, ଚଲି ପାରୁଛେ ସେନ ସେ ଜୁଏଁ କାନି ଯାଏ ଆନତେ। ଆଚ୍ଛା, ଭତ୍ତା ପାଉଛୁ ତ? ହଁ। ଭତ୍ତା ପାଉଛୁ ତ? ରିକ୍ୱେଷ୍ଟ ᱵᱤᱱ ᱱᱤᱱᱟᱹᱜ ᱜᱮ, ᱥᱚᱨᱯᱚᱧᱪ᱾ ପାଉଛୁ, ଅଛୁ। ᱵᱟᱠᱚ ᱪᱟᱞᱟᱣ ᱫᱟᱲᱮᱭᱟᱜᱼᱟ ᱱᱩᱠᱩ ᱫᱚ, ᱟᱹᱜᱩ ᱦᱚᱴᱚ ᱠᱟᱜ ᱠᱷᱟᱱ ᱠᱚ ᱵᱮᱥ᱾ ଆଚ୍ଛା, ଆଚ୍ଛା। ଆଚ୍ଛା, ଠିକ୍ ଅଛି, ଠିକ୍ ଅଛି, ଠିକ୍ ଅଛି। ହଉ ମାଉସୀ, ତମେ ରେଷ୍ଟ ନିଅ। ବିସ୍କୁଟ। ହଁ, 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 ବୁଝିପାରୁଛି ମାଉସୀ, ବୁଝିପାରୁଛି। ବିସ୍କୁଟ ᱡᱚᱢ᱾ ᱟᱪᱪᱷᱟ, ᱦᱳ, ᱥᱩᱭ ᱯᱚᱲᱚ, ᱥᱩᱭ ᱯᱚᱲᱚ, ᱦᱮᱞᱟ᱾ ᱱᱚᱰᱮ ᱧᱮᱞ ᱢᱮ, ᱢᱟᱱᱮ, ᱦᱚᱸ, ᱦᱚᱸ, ᱵᱩᱡᱷᱤ ᱯᱟᱨᱪᱩ᱾ ᱱᱚᱰᱮ ᱧᱮᱞ ᱢᱮ, ᱢᱟᱱᱮ, ᱱᱚᱜᱼᱚ ᱱᱚᱝᱠᱟᱱ ᱡᱟᱭᱜᱟ ᱨᱮ ᱜᱤᱛᱤᱡ ᱠᱟᱱᱟ ᱠᱚ᱾ ᱚᱲᱟᱜ ᱴᱷᱤᱠ ᱴᱷᱟᱠ ᱜᱮᱛᱟ ᱠᱚ ᱵᱟᱹᱱᱩᱜᱼᱟ᱾ ᱱᱚᱣᱟ ᱯᱨᱚᱛᱤ ᱠᱟᱹᱴᱤᱡ ᱧᱮᱞ ᱧᱚᱜ ᱠᱷᱟᱱ ᱟᱵᱚᱨᱮᱱ ᱦᱚᱲ ᱠᱚ ᱟᱹᱰᱤ ᱱᱟᱯᱟᱭᱚᱜᱼᱟ᱾ ᱟᱨ ᱟᱵᱚᱭᱤᱡ ᱥᱚᱨᱠᱟᱨ ᱦᱚᱸ ᱧᱮᱞ ᱠᱷᱟᱱ ᱟᱹᱰᱤ ᱛᱮᱫ ᱜᱮ ᱱᱟᱯᱟᱭᱚᱜᱼᱟ᱾ ᱟᱹᱞᱤᱧᱟᱜ ᱟᱨᱫᱟᱥ ᱛᱟᱦᱮᱱ ᱠᱟᱱᱟ, ᱨᱤᱠᱩᱭᱮᱥᱴ ᱛᱟᱦᱮᱱ ᱠᱟᱱᱟ᱾ ᱟᱨ ᱢᱟᱱᱮ ᱟᱹᱰᱤ ᱢᱩᱥᱠᱤᱞ ᱜᱮᱭᱟ ᱛᱟᱠᱚ ᱱᱩᱠᱩᱣᱟᱜ ᱡᱤᱵᱚᱱ ᱡᱟᱯᱚᱱ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ᱾ ᱟᱨ ᱱᱚᱜᱼᱚ ᱱᱚᱝᱠᱟ ᱚᱲᱟᱜ ᱫᱩᱣᱟᱹᱨ ᱯᱮ ᱧᱮᱞ ᱫᱟᱲᱮᱭᱟᱜ ᱠᱟᱱᱟ, ᱡᱟᱦᱟᱸ ᱪᱮ ᱡᱷᱟᱹᱱᱴᱤ ᱛᱮ ᱜᱩᱲᱦᱟᱹ ᱟᱠᱟᱱ ᱚᱲᱟᱜ ᱫᱩᱣᱟᱹᱨ ᱨᱮ ᱛᱟᱵᱚ ᱢᱮᱱᱟᱜ ᱠᱚᱣᱟ, ᱟᱨ ᱪᱮᱛᱟᱱ ᱫᱚ ᱱᱟᱦᱟᱜ ᱱᱚᱜᱼᱚ ᱱᱚᱝᱠᱟ ᱛᱟᱹᱢᱵᱩ ᱟᱠᱟᱱ ᱯᱞᱟᱥᱴᱤᱠ ᱛᱮ᱾ ᱟᱨ ᱚᱸᱰᱮ ᱠᱷᱚᱱ ᱜᱮ ᱴᱷᱤᱠᱟᱹ ᱫᱟᱲᱮᱭᱟᱜ ᱠᱟᱱᱟ ᱯᱮ ᱛᱤᱱᱟᱹᱜ ᱪᱮᱫ ᱞᱮᱠᱟ ᱠᱚᱥᱴᱚ ᱨᱮ ᱢᱮᱱᱟᱜ ᱠᱚᱣᱟ, ᱪᱮᱫ ᱞᱮᱠᱟ ᱢᱟᱱᱮ ᱦᱟᱨᱠᱮᱛ ᱠᱚᱥᱴᱚ ᱨᱮ᱾ ᱚᱱᱟ ᱥᱟᱶ ᱥᱟᱶᱛᱮ ᱚᱛ ᱨᱮᱜᱮ ᱠᱚ ᱜᱤᱛᱤᱡᱼᱟ ᱛᱟᱵᱚ, ᱱᱚᱝᱠᱟ ᱚᱲᱟᱜ ᱫᱩᱣᱟᱹᱨ ᱠᱚᱯᱮ ᱧᱮᱞ ᱫᱟᱲᱮᱭᱟᱜ ᱠᱟᱱᱟ᱾ ᱱᱚᱣᱟ ᱠᱚᱠᱚ ᱟᱴᱮᱫ ᱟᱠᱟᱫ, ᱱᱚᱣᱟ ᱨᱮᱠᱚ ᱜᱤᱛᱤᱡ ᱠᱟᱱᱟ ᱟᱨ ᱥᱮᱸᱜᱮᱞ ᱠᱚ ᱱᱚᱝᱠᱟ ᱠᱚ ᱡᱩᱞ ᱟᱠᱟᱫᱼᱟ᱾ ᱵᱷᱤᱛᱤᱨ ᱚᱲᱟᱜ ᱠᱚ ᱯᱩᱨᱟᱹ ᱯᱷᱩᱞ ᱞᱤᱧ ᱫᱮᱠᱷᱟᱣᱟᱫ ᱯᱮᱭᱟ᱾ ᱟᱨ ᱱᱤᱛᱚᱜ ᱫᱷᱟᱹᱨᱤᱡ ᱛᱮ ᱥᱚᱨᱠᱟᱨ ᱦᱚᱸ ᱚᱱᱠᱟ ᱪᱮᱫ ᱦᱚᱸ ᱥᱩᱵᱤᱫᱷᱟ ᱵᱟᱭ ᱮᱢ ᱟᱠᱟᱫ ᱠᱚᱣᱟ ᱛᱟᱵᱚ᱾ ᱟᱨ ᱱᱚᱣᱟ ᱫᱚ ᱱᱟᱦᱟᱜ ᱱᱩᱱᱩᱭᱟᱜ ᱵᱟᱥᱟ ᱰᱮᱨᱟ ᱠᱟᱱᱟ ᱛᱟᱵᱚ᱾ ᱟᱨ ମାମୁଁ, ଠିକ୍ ଅଛି ତେବେ, ହେଲା। ହଁ। ଆଉ ଆମେ ଏମିତି ଘୁରା ଘୁରି ଆସିଥିଲୁ, ଆଉ ତୁମର ମାନଙ୍କର ଏମିତି ଦେଖିକିରି ବହୁତ କଷ୍ଟ ଲାଗୁଛି, ହେଲା। ହଁ। ତ ଏ ଜିନିଷ ଗୁଡ଼ା ସରକାର ପାଖକୁ କେମିତି ପହଞ୍ଚିବ, ସେଇ ହିସାବରେ ଆମେ ଆଶା ରଖିଛୁ, ହଁ। ହେଲା। ହଁ। ଆସନ୍ତା ଦିନରେ ଆହୁରି ତୁମର ମାନଙ୍କର କେମିତି ଚେଞ୍ଜେସ୍ ହେବ, କେମିତି ବଦଳିବ, କେମିତି ଘର ଦୁଆର ତିଆରି ହେବ, ହଁ। ସେଇ ହିସାବରେ ଆମେ ଚେଷ୍ଟା କରିଛୁ। ହଁ। ତ ଠିକ୍ ଅଛି, ହେ? ହଁ। ମାମୁଁ, ଜୁହାର, ଜୁହାର। ହଁ। ᱡᱚᱦᱟᱨ᱾ ᱟᱨ ᱢᱤᱫᱴᱟᱝ ᱵᱟᱥᱟ ᱠᱟᱱᱟ ᱛᱟᱵᱚ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ଆଉ ଯଦିଓ ବାପା ସେମିତି କିଛି ମାନେ କରୁନାହାନ୍ତି, ତାହେଲେ ମୁଁ ଆସୁଛି, ହେଲା। ଆଉ ଥରେ ଆସିବି, ମୁଁ ଆଡ଼ମିସନ୍ କରିଦେବି, ହେଲା। ଠିକ୍ ଅଛି। ଆଉ ଭାତ ଫାତ ରାନ୍ଧି ସାରିଲ? ନାଇଁ, ବସେଇଛି। ବସେଇଛି ତ? ଆଚ୍ଛା, ଠିକ୍ ଅଛି, ମୁଁ ଖାଇବା ଟିକେ ଆଣିଛି, ସେଗୁଡ଼ା ଖାଇଦେବୁ, ହେଲା। କିନ୍ତୁ ପାଠ ପଢ଼ିବୁ, ହେଲା। ଆଉ ମୋ ନାଁ ଜାଣିଛୁ? ହଁ। ମୋ ନାଁ କହିଲୁ? ଅଜୟ। ଅଜୟ ତ? ଠିକ୍ ଅଛି, ଅଜୟ କିଏଟା ମୁଁ? କେଜାଣି, କେତେ ଜାଣିନାହିଁ। ମୋ ଭାଇଟା ବା। ହଁ। ଏଠି ମୁଁ ସିଙ୍ଗଲ ନୁହେଁ, ହେଲା। ଅଜୟ ହଉଛି ତୋ ଭାଇ, ହେଲା। ହଁ। ଯିଏ ବି ପଚାରିବ ତତେ, କହିବୁ ଅଜୟ କିଏ କହିଲେ ତୁ କେମିତି କହିବୁ? ଭାଇ। ହଁ, ତାକୁ ତୁ କହିବୁ ମୋ ଭାଇଟା ଅଜୟ, ହେଲା। ବାସ୍। ଠିକ୍ ଅଛି, ମୁଁ ଆଉ ଥରେ ଆସିବି। ଆଉ ଯଦିଓ, ଇଏ, ମୋ ନମ୍ବରଟା ଲେଖିକି ଦଉଛି, ହେଲା। ଯଦି ବାପା ଆଡମିସନ ନ କରିବେ ସ୍କୁଲରେ, ମୁଁ ଆସିକି ଆଡମିସନ କରିବି, ହେଲା। ପେନ୍ ଗୋଟେ ଦେ ତ। ଏଟାରେ ମୋ ନମ୍ବର ଲେଖି ଦଉଛି। ମତେ କହିବ, ମୁଁ ଆସିକି ଆଡମିସନ କରିଦେବି, ହେଲା। ଆଉ କିନ୍ତୁ ପାଠ ପଢିବୁ, ହେଲା। ହଷ୍ଟେଲରେ ରହିବୁ ନା ଇଏ ଆଉ ଯିବା ଆସିବା କରିବୁ? ହଷ୍ଟେଲ ରହିବାକୁ ଚାହୁଁଛୁ ତ? ଠିକ୍ ଅଛି, ମୁଁ ଚେଷ୍ଟା କରିବି ଆଉ ଏଇ ଅଳ୍ପ ସମୟ ଦିନ ଭିତରେ ମୁଁ ହଷ୍ଟେଲରେ ଆଡମିସନ କରିଦେବି, ହେଲା। ଠିକ୍ ଅଛି, ଆଉ ତୁ ରେଡି ଥିବୁ, ହେଲା। ତୁ ବି ପଢିବୁ, ହେଲା। ଠିକ୍ ଅଛି, ଆସୁଛି ତାହେଲେ, ହଁ? ᱦᱚᱸ ᱜᱟᱛᱮ ᱠᱚ, ᱯᱷᱟᱭᱱᱟᱞᱤ ᱱᱟᱦᱟᱜ ᱛᱮᱦᱮᱧᱟᱜ ᱜᱟᱞᱚᱪ ᱟᱠᱷᱲᱟ ᱫᱚ ᱱᱚᱰᱮ ᱜᱮ ᱱᱟᱦᱟᱜ ᱞᱮ ᱰᱩᱜᱤ ᱜᱚᱫ ᱠᱮᱜᱼᱟ ᱛᱟᱵᱚ, ᱟᱨ ᱟᱹᱰᱤ ᱪᱮᱦᱨᱟ ᱨᱚᱯᱚᱲ ᱵᱟᱲᱟ ᱠᱚ ᱦᱩᱭᱮᱱᱟ᱾ ᱟᱨ ᱱᱚᱜᱼᱚ ᱱᱚᱝᱠᱟ ᱟᱠᱚᱣᱟᱜ ᱚᱲᱟᱜ ᱫᱩᱣᱟᱹᱨ ᱠᱚᱯᱮ ᱧᱮᱞ ᱠᱮᱜᱼᱟ, ᱟᱠᱚᱨᱮᱱ ᱯᱷᱮᱢᱤᱞᱤ ᱠᱚᱯᱮ ᱧᱮᱞ ᱠᱮᱫ ᱠᱚᱣᱟ, ᱦᱚᱯᱚᱱ ᱦᱚᱯᱚᱱ ᱜᱤᱫᱽᱨᱟᱹ ᱠᱚ ᱢᱮᱱᱟᱜ ᱠᱚᱣᱟ, ᱟᱨ ᱟᱠᱚᱣᱟᱜ ᱡᱤᱵᱚᱱ ᱡᱟᱯᱚᱱ ᱟᱹᱰᱤ ᱢᱩᱥᱠᱤᱞ ᱛᱮ ᱪᱟᱞᱟᱜ ᱠᱟᱱᱟ, ᱡᱟᱦᱟᱸ ᱪᱮ ᱦᱤᱡᱩᱜ ᱥᱮᱱᱚᱜ ᱞᱟᱹᱜᱤᱫ ᱦᱚᱨ ᱵᱟᱹᱪᱩᱜ ᱟᱹᱱᱤᱡ ᱛᱟᱵᱚ, ᱟᱨ ᱡᱟᱦᱟᱸ ᱪᱮ ᱫᱟᱜ ᱫᱤᱱ ᱫᱚ ᱟᱹᱰᱤ ᱢᱩᱥᱠᱤᱞ ᱠᱟᱱᱟ, ᱟᱹᱰᱤ ᱡᱳᱨ ᱞᱚᱥᱚᱫᱚᱜ ᱠᱟᱱᱟ᱾ ᱟᱨ ᱱᱚᱜᱼᱚ ᱱᱚᱝᱠᱟ ᱵᱩᱨᱩ ᱟᱲᱮ ᱨᱮ ᱢᱮᱱᱟᱜ ᱠᱚᱣᱟ, ᱟᱨ ᱡᱟᱦᱟᱸ ᱪᱮ ᱟᱹᱰᱤ ᱡᱳᱨ ᱜᱟᱡᱟᱲ, ᱵᱤᱨ ᱜᱟᱡᱟᱲ ᱠᱟᱱᱟ, ᱟᱨ ᱢᱟᱫ ᱫᱟᱨᱮ ᱠᱚᱦᱚᱸ ᱠᱚ ᱨᱚᱦᱚᱭ ᱟᱠᱟᱫ ᱜᱮᱭᱟ᱾ ᱚᱱᱟ ᱥᱟᱶ ᱥᱟᱶᱛᱮ ᱟᱠᱚᱨᱮᱱ ᱯᱷᱮᱢᱤᱞᱤ ᱦᱚᱸ ᱛᱟᱵᱚ ᱱᱚᱜᱼᱚ ᱱᱚᱝᱠᱟ ᱢᱮᱱᱟᱜ ᱠᱚᱜᱮᱭᱟ ᱱᱚᱣᱟ ᱵᱩᱨᱩ ᱟᱲᱮ ᱨᱮᱜᱮ᱾ ᱟᱨ ᱨᱟᱵᱟᱝ, ᱥᱤᱛᱩᱝ, ᱡᱟᱹᱯᱩᱫ ᱡᱚᱛᱚ ᱫᱤᱱ ᱱᱚᱰᱮ ᱜᱮ ᱱᱟᱦᱟᱜ ᱠᱚ ᱠᱚᱴᱟᱣᱮᱫᱼᱟ᱾ ᱟᱨ ᱱᱚᱜᱼᱚ ᱱᱚᱝᱠᱟ ᱯᱷᱮᱢᱤᱞᱤ ᱥᱟᱶ ᱜᱟᱞᱚᱪ ᱦᱩᱭᱱᱟ, ᱟᱨ ᱯᱮ ᱧᱮᱞ ᱠᱮᱜᱼᱟ ᱯᱷᱩᱴᱮᱡᱽ ᱠᱚ, ᱟᱨ ᱪᱮᱫ ᱞᱮᱠᱟ ᱵᱷᱤᱰᱤᱭᱳ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴᱥ ᱢᱟᱫᱽᱫᱷᱚᱢ ᱛᱮ ᱱᱤᱦᱟᱹᱛᱤ ᱯᱮ ᱞᱟᱹᱭᱟ᱾ ᱟᱨ ᱚᱡᱚᱭ ᱵᱮᱴᱟ ᱛᱟᱹᱠᱤᱱ ᱡᱟᱦᱳ ᱛᱮᱦᱮᱧ ᱠᱤᱱ ᱦᱮᱡ ᱥᱮᱴᱮᱨ ᱞᱮᱱᱟ ᱱᱩᱠᱩᱣᱟᱜ ᱵᱟᱥᱟ ᱰᱮᱨᱟ ᱛᱮ, ᱟᱨ ᱟᱹᱠᱤᱱᱟᱜ ᱫᱟᱭᱟ ᱫᱩᱞᱟᱹᱲ, ᱟᱹᱠᱤᱱᱟᱜ ᱯᱟᱥᱴᱟ ᱥᱮᱫ ᱠᱷᱚᱱ ᱡᱟᱦᱟᱸ ᱛᱤᱱᱟᱹᱜ ᱥᱚᱢᱵᱷᱚᱵ ᱮᱱᱟ, ᱤᱱᱟᱹ ᱱᱟᱦᱟᱜ ᱠᱤᱱ ᱮᱢ ᱪᱟᱞ ᱠᱮᱜᱼᱟ ᱛᱟᱵᱚ, ᱵᱤᱥᱠᱩᱴ ᱠᱚ, ᱚᱱᱟ ᱥᱟᱶᱛᱮ ᱰᱨᱮᱥ ᱠᱚ ᱱᱟᱦᱟᱜ, ᱦᱮᱸ ᱪᱮ᱾ ᱛᱚ ᱛᱮᱦᱮᱧ ᱫᱚ ᱱᱟᱦᱟᱜ ᱡᱟᱹᱥᱛᱤ ᱚᱱᱠᱟ ᱵᱟᱹᱠᱤᱱ ᱠᱩᱲᱟᱹ ᱠᱩᱲᱤ ᱟᱠᱟᱱᱟ, ᱛᱚ ᱟᱨ ᱢᱤᱫ ᱫᱤᱱ ᱱᱟᱦᱟᱜ ᱚᱱᱠᱟ ᱜᱮ ᱪᱮᱥᱴᱟ ᱨᱮ ᱪᱟᱹᱞᱩ ᱟᱠᱟᱱᱟ᱾ ᱛᱚ ᱴᱷᱤᱠ ᱜᱮᱭᱟ, ᱛᱮᱦᱮᱧ ᱱᱚᱣᱟ ᱜᱟᱞᱚᱪ ᱟᱠᱷᱲᱟ ᱫᱚ ᱱᱚᱰᱮ ᱜᱮᱞᱮ ᱢᱩᱪᱟᱹᱫ ᱠᱮᱜᱼᱟ᱾ ᱢᱟ ᱛᱚᱵᱮ ᱥᱟᱱᱟᱢ ᱠᱚ ᱤᱧ ᱯᱟᱦᱴᱟ ᱥᱮᱫ ᱠᱷᱚᱱ ᱞᱟᱥᱟᱲ ᱜᱚᱰ ᱡᱚᱦᱟᱨ, ᱵᱟᱭ ᱵᱟᱭ, ᱜᱩᱰ ᱱᱟᱭᱤᱴ᱾ ᱜᱚᱲᱚ ᱵᱚᱱ ᱮᱢ ᱫᱟᱲᱮᱭᱟᱭ ᱠᱟᱱᱟ ᱟᱵᱚ ᱥᱮᱱ ᱠᱷᱚᱱ, ᱟᱨ ᱟᱠᱚ ᱢᱟᱱᱮ ᱥᱚᱨᱠᱟᱨ ᱯᱟᱦᱴᱟ ᱥᱮᱱ ᱠᱷᱚᱱ ᱛᱤᱱᱟᱹᱜ ᱮ ᱧᱟᱢ ᱟᱠᱟᱫ ᱵᱟᱭ ᱧᱟᱢ ᱟᱠᱟᱫ, ᱚᱱᱟ ᱢᱟ ᱱᱟᱦᱟᱜ ᱵᱟᱵᱚᱱ ᱢᱮᱱ ᱫᱟᱲᱮᱭᱟᱜ ᱠᱟᱱᱟ᱾ ᱟᱨ ᱟᱞᱮ ᱠᱩᱞᱤ ᱵᱩᱡᱷᱟᱹᱣ ᱵᱟᱲᱟᱭ ᱠᱟᱛᱮ ᱱᱟᱦᱟᱜ ᱞᱮ ᱵᱟᱲᱟᱭ ᱠᱮᱜᱼᱟ ᱡᱮ ᱵᱟᱝ ᱱᱤᱛ ᱫᱷᱟᱹᱵᱤᱡ ᱚᱱᱠᱟᱱᱟᱜ ᱥᱩᱵᱤᱫᱷᱟ ᱵᱟᱭ ᱧᱟᱢ ᱟᱠᱟᱫᱟ᱾ ᱟᱨ ᱚᱱᱟ ᱞᱟᱹᱜᱤᱫ ᱛᱮᱜᱮ ᱱᱟᱦᱟᱜ ᱟᱞᱮ ᱞᱮ ᱦᱮᱡ ᱞᱮᱱᱟ, ᱟᱫᱚ ᱵᱩᱡᱷᱟᱹ ᱵᱩᱡᱷᱤ ᱤᱫᱤ ᱠᱮᱜᱼᱟ ᱞᱮ, ᱟᱫᱚ ᱟᱞᱮ ᱥᱮᱱ ᱠᱷᱚᱱ ᱡᱟᱦᱟᱸ ᱛᱤᱱᱟᱹᱜ ᱞᱮ, ᱟᱹᱞᱤᱧ ᱥᱮᱱ ᱠᱷᱚᱱ ᱱᱟᱦᱟᱜ ᱡᱟᱦᱟᱸ ᱛᱤᱱᱟᱹᱜ ᱞᱤᱧ ᱜᱚᱲᱚ ᱫᱟᱲᱮᱭᱟᱭᱟ ᱱᱟᱦᱟᱜ ᱞᱤᱧ ᱜᱚᱲᱚᱣᱟᱭᱟ᱾ ᱚᱱᱟ ᱠᱷᱟᱹᱛᱤᱨ ᱟᱹᱞᱤᱧ ᱫᱚᱞᱤᱧ ᱦᱮᱡ ᱞᱮᱱᱟ ᱛᱟᱦᱮᱱ ᱱᱚᱰᱮ ᱫᱚ᱾ ᱟᱨ ᱠᱤᱪᱷᱩ ᱫᱤᱱ ᱞᱟᱦᱟᱨᱮ ᱵᱷᱤᱛᱟᱹᱨ ᱟᱢᱫᱟ ᱦᱚᱸᱞᱤᱧ ᱦᱮᱡ ᱞᱮᱱᱟ, ᱚᱱᱟ ᱦᱚᱸ ᱵᱷᱤᱛᱟᱹᱨ ᱟᱢᱫᱟ ᱜᱮ ᱪᱮ? ᱦᱤᱞ ᱠᱟᱱᱟ᱾ ᱨᱮᱱᱩ ᱵᱷᱤᱞᱮᱡᱽ ᱠᱟᱱᱟ ᱥᱮ ᱦᱤᱞ ᱠᱟᱱᱟ? ᱟᱪᱪᱷᱟ, ᱱᱚᱣᱟ ᱦᱳᱥᱴᱮᱞ ᱞᱤᱧ ᱦᱮᱡ ᱞᱮᱱᱟ᱾ ᱚᱸᱰᱮ ᱦᱚᱸ ᱱᱟᱯᱟᱭ ᱟᱵᱚᱨᱮᱱ ᱵᱟᱹᱵᱩ ᱜᱤᱫᱽᱨᱟᱹ ᱠᱚᱠᱚ ᱚᱞᱚᱜ ᱠᱟᱱᱟ, ᱩᱱᱠᱩ ᱠᱚ ᱥᱟᱶ ᱧᱟᱯᱟᱢ ᱨᱚᱯᱚᱲ ᱦᱩᱭᱱᱟ᱾ ᱟᱨ ᱟᱹᱞᱤᱧ ᱯᱟᱦᱴᱟ ᱥᱮᱱ ᱠᱷᱚᱱ ᱡᱟᱦᱟᱸ ᱛᱤᱱᱟᱹᱜ ᱜᱚᱲᱚ ᱦᱩᱭ ᱫᱟᱲᱮᱭᱟᱜ ᱞᱤᱧ ᱮᱢᱟᱫ ᱠᱚᱣᱟ ᱛᱟᱦᱮᱸ ᱞᱮᱱᱟ᱾ ᱟᱫᱚ ᱚᱱᱠᱟ ᱜᱮ ᱱᱟᱦᱟᱜ ᱟᱨᱦᱚᱸ ᱱᱚᱰᱮ ᱱᱩᱭ ᱵᱚᱭᱦᱟ ᱴᱷᱮᱱ ᱞᱤᱧ ᱦᱮᱡ ᱮᱱᱟ᱾ ᱟᱨ ᱱᱚᱰᱮ ᱚᱱᱟ ᱞᱮᱠᱟᱱᱟᱜ ᱡᱩᱫᱤ ᱡᱟᱦᱟᱱᱟᱜ ᱜᱮ ᱢᱟᱱᱮ ᱯᱨᱚᱵᱞᱮᱢ ᱠᱚ ᱦᱩᱭᱩᱜᱼᱟ, ᱱᱤᱦᱟᱹᱛ ᱛᱮ ᱤᱧ ᱯᱮ ᱠᱷᱚᱵᱚᱨᱟᱹᱧᱟ᱾ ᱟᱨ ᱤᱧ ᱯᱟᱦᱴᱟ ᱥᱮᱱ ᱠᱷᱚᱱ ᱡᱟᱦᱟᱸ ᱛᱤᱱᱟᱹᱜ ᱦᱩᱭ ᱫᱟᱲᱮᱭᱟᱜᱼᱟ ᱜᱚᱲᱚ, ᱤᱧ ᱟᱯᱮ ᱞᱟᱹᱜᱤᱫ ᱤᱧ ᱛᱤᱸᱜᱩᱱᱟ᱾ ᱟᱨ ᱟᱯᱮ ᱞᱟᱹᱜᱤᱫ ᱢᱟᱱᱮ ᱫᱩᱠ ᱵᱤᱯᱚᱫ ᱨᱮ ᱤᱧᱤᱧ ᱛᱤᱸᱜᱩᱱᱟ᱾ ᱟᱨ ᱟᱯᱮ ᱞᱟᱹᱜᱤᱫ ᱡᱟᱦᱟᱸ ᱛᱤᱱᱟᱹᱜ ᱤᱧ ᱥᱮᱫ ᱠᱷᱚᱱ ᱜᱚᱲᱚ ᱦᱩᱭ ᱫᱟᱲᱮᱭᱟᱜᱼᱟ, ᱤᱧ ᱜᱚᱲᱚ ᱟᱯᱮᱭᱟ᱾ ᱦᱩᱭᱱᱟ? ᱟᱨ ᱛᱮᱦᱮᱧ ᱚᱡᱚᱭ ᱵᱟᱹᱵᱩ ᱥᱮᱨᱮᱧᱮᱜᱼᱟᱭ, ᱨᱟᱹᱥᱠᱟᱹ ᱦᱚᱪᱚᱭᱮᱫ ᱯᱮᱭᱟ, ᱚᱱᱟ ᱢᱟ ᱦᱳᱭ ᱜᱮ᱾ ᱟᱨ ᱚᱡᱚᱭ ᱵᱟᱹᱵᱩᱣᱟᱜ ᱥᱮᱨᱮᱧ ᱛᱮᱯᱮ ᱮᱱᱮᱡ ᱠᱟᱱᱟ ᱯᱮ, ᱚᱱᱟ ᱫᱚ ᱨᱟᱹᱥᱠᱟᱹ ᱠᱟᱛᱷᱟ ᱠᱟᱱᱟ᱾ ᱠᱤᱱᱛᱩ ᱨᱟᱹᱥᱠᱟᱹ ᱥᱩᱢᱩᱝ ᱞᱮᱱᱠᱷᱟᱱ ᱢᱟ ᱵᱟᱝ ᱜᱟᱱᱚᱜᱼᱟ᱾ ᱛᱮᱦᱮᱧ ᱡᱩᱫᱤ ᱟᱵᱚ ᱚᱡᱚᱭ ᱵᱟᱹᱵᱩ ᱵᱚᱱ ᱜᱚᱨᱚᱡᱟᱭ ᱠᱟᱱᱟ, ᱤᱱᱟᱹᱠᱷᱟᱱ ᱟᱵᱚ ᱛᱩᱞᱩᱡ ᱚᱡᱚᱭ ᱵᱟᱹᱵᱩ ᱫᱩᱠ ᱵᱤᱯᱚᱫ ᱨᱮᱦᱚᱸ ᱛᱚ ᱜᱚᱲᱚ ᱫᱚᱨᱠᱟᱨ ᱜᱮ ᱪᱮ? ᱱᱤᱦᱟᱹᱛ ᱜᱚᱲᱚ ᱫᱚᱨᱠᱟᱨ᱾ ᱚᱱᱟ ᱞᱟᱹᱜᱤᱫ ᱛᱮ ᱟᱵᱚ ᱫᱚ ᱠᱷᱟᱹᱞᱤ ᱥᱮᱨᱮᱧ ᱥᱩᱢᱩᱝ ᱫᱚ ᱵᱟᱝ, ᱟᱵᱚ ᱫᱩᱠ ᱵᱤᱯᱚᱫ ᱨᱮᱦᱚᱸ ᱱᱟᱦᱟᱜ ᱤᱧᱤᱧ ᱛᱤᱸᱜᱩᱱ ᱠᱟᱱ ᱜᱮᱭᱟ᱾ ᱡᱩᱫᱤ ᱮᱱᱤ ᱦᱟᱣ ᱡᱟᱦᱟᱸ ᱛᱤᱱ ᱨᱮᱜᱮ ᱡᱩᱫᱤ ᱡᱟᱦᱟᱱᱟᱜ ᱥᱩᱵᱤᱫᱷᱟ ᱚᱥᱩᱵᱤᱫᱷᱟ ᱦᱩᱭᱩᱜᱼᱟ, ᱤᱧ ᱯᱮ ᱠᱷᱚᱵᱚᱨᱟᱹᱧᱟ᱾ ᱟᱨ ᱵᱟᱹᱧ ᱢᱮᱱᱟ ᱤᱧ ᱫᱚ ᱢᱟᱱᱮ ᱡᱚᱛᱚᱣᱟᱜ ᱨᱮᱜᱮᱧ ᱜᱚᱲᱚ ᱫᱟᱲᱮᱭᱟᱯᱮᱭᱟ, ᱚᱱᱟ ᱫᱚ ᱵᱟᱹᱧ ᱢᱮᱱᱟ᱾ ᱤᱧ ᱯᱟᱦᱴᱟ ᱠᱷᱚᱱ ᱡᱟᱦᱟᱸ ᱛᱤᱱᱟᱹᱜ ᱦᱩᱭ ᱫᱟᱲᱮᱭᱟᱜᱼᱟ, ᱡᱟᱦᱟᱸ ᱛᱤᱱᱟᱹᱜ ᱤᱧ ᱜᱚᱲᱚ ᱫᱟᱲᱮᱭᱟᱯᱮᱭᱟ, ᱤᱧ ᱜᱚᱲᱚ ᱟᱯᱮᱭᱟ᱾ ᱠᱤᱱᱛᱩ ᱟᱯᱮ ᱥᱟᱶ ᱨᱮᱜᱮ ᱱᱟᱜ ᱤᱧ ᱛᱟᱦᱮᱱᱟ᱾ ᱦᱮᱸᱪᱮ? ᱟᱫᱚ ᱡᱟᱦᱳᱠ, ᱱᱟᱥᱮᱱᱟᱜ ᱵᱤᱥᱠᱩᱴ ᱠᱚᱞᱮ ᱟᱹᱜᱩ ᱧᱚᱜ ᱟᱠᱟᱫ ᱱᱩᱠᱩ ᱵᱤᱴᱤ ᱠᱚᱞᱮ ᱟᱨ ᱟᱯᱚᱱ ᱥᱟᱶᱛᱮ ᱟᱯᱮ ᱠᱚ ᱡᱟᱦᱟᱸ ᱛᱤᱱᱟᱹᱜ ᱢᱮᱱᱟᱜ ᱞᱮ, ᱦᱟᱹᱴᱤᱧ ᱧᱚᱜ ᱟᱯᱮ ᱠᱟᱱᱟ, ᱦᱮᱸ ᱪᱮ? ᱥᱮᱨᱮᱧ ᱠᱚᱯᱮ ᱠᱩᱥᱤᱭᱟᱜ ᱠᱟᱱᱟ ᱥᱮ ᱵᱟᱝ ᱜᱮ? ᱠᱩᱥᱤᱭᱟᱜ ᱠᱟᱱ ᱜᱮᱭᱟ ᱛᱚᱯᱮ? ᱟᱪᱪᱷᱟ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱦᱤᱡᱩᱜ ᱢᱮ, ᱦᱤᱡᱩᱜ ᱢᱮ᱾ ᱦᱤᱡᱩᱜ ᱢᱮ᱾ ᱠᱩᱥᱤᱭᱟᱠᱟᱱ ᱛᱮᱜᱮ ᱤᱭᱟᱹ, ᱟᱞᱮ ᱨᱮᱱ ᱜᱤᱫᱽᱨᱟᱹ ᱠᱚ ᱟᱢ ᱥᱟᱶ ᱠᱚ ᱯᱷᱳᱴᱳ ᱟᱠᱟᱱᱟ᱾ ᱦᱚᱸ᱾ ᱦᱟᱱᱮ ᱤᱭᱟᱹ, ᱰᱟᱸᱰᱵᱳᱥ᱾ ᱟᱪᱪᱷᱟ, ᱟᱪᱪᱷᱟ, ᱟᱪᱪᱷᱟ᱾ ᱰᱟᱸᱰᱵᱳᱥ᱾ ᱪᱚᱞᱚ, ᱪᱚᱞᱚ, ᱴᱷᱤᱠ ᱜᱮᱭᱟ, ᱟᱹᱰᱤ ᱱᱟᱯᱟᱭ ᱠᱟᱛᱷᱟ ᱠᱟᱱᱟ᱾ ᱪᱚᱞᱚ, ᱪᱚᱞᱚ, ᱪᱚᱞᱚ᱾ ᱵᱟᱹᱵᱩ, ᱚᱞᱚᱜ ᱠᱟᱱᱟᱢ ᱥᱮ ᱵᱟᱝ ᱜᱮ? ᱚᱞᱚᱜ ᱠᱟᱱᱟᱢ ᱛᱚ? ᱨᱚᱲ ᱢᱮ᱾ ᱦᱮᱸ? ᱚᱞᱚᱜ ᱠᱟᱱᱟ᱾ ᱚᱞᱚᱜ ᱠᱟᱱᱟᱢ ᱥᱮ ᱵᱟᱝ ᱜᱮ? ᱵᱟᱝ, ᱦᱳᱭ᱾ ᱟᱨ ᱟᱵᱚ ᱥᱟᱨᱟ ᱜᱷᱟᱱᱮ ᱩᱭᱦᱟᱹᱨ ᱢᱮ, ᱚᱡᱚᱭ ᱵᱟᱹᱵᱩ ᱫᱚ ᱱᱟᱦᱟᱜ ᱟᱵᱚ ᱥᱟᱶ ᱨᱮᱜᱮ ᱢᱮᱱᱟᱭᱟ, ᱦᱮᱸ? ᱟᱨ ᱡᱟᱦᱟᱸ ᱞᱮᱠᱟᱱᱟᱜ ᱜᱮ ᱯᱨᱚᱵᱞᱮᱢ ᱦᱩᱭᱩᱜᱼᱟ, ᱟᱵᱚ ᱱᱤᱦᱟᱹᱛᱤ ᱟᱵᱚ ᱞᱟᱹᱜᱤᱫ ᱵᱚᱱ ᱛᱤᱸᱜᱩᱱᱟ ᱟᱵᱚ᱾ ᱟᱵᱚᱣᱟᱜ ᱫᱩᱠ ᱵᱤᱯᱚᱫ ᱨᱮ ᱟᱵᱚ ᱵᱚᱱ ᱛᱤᱸᱜᱩᱱᱟ᱾ ᱟᱨ ᱟᱵᱚ ᱦᱚᱲ ᱠᱚ ᱞᱟᱹᱜᱤᱫ ᱡᱩᱫᱤ ᱟᱵᱚ ᱵᱟᱵᱚᱱ ᱛᱤᱸᱜᱩᱱᱟ, ᱠᱷᱟᱱ ᱚᱠᱚᱭ ᱛᱤᱸᱜᱩᱱᱟ? ᱦᱳᱭ᱾ ᱛᱚ, ᱱᱩᱭ ᱵᱤᱴᱤ ᱠᱟᱱᱟᱭ ᱥᱮ? ᱦᱳᱭ᱾ ᱵᱟᱝ, ᱟᱯᱮ ᱵᱟᱹᱧ ᱮᱢᱟᱢᱟ ᱤᱧ ᱫᱚ᱾ ᱱᱮ᱾ ᱥᱟᱵ ᱩᱛᱟᱹᱨ᱾ ᱵᱟᱵᱟ ᱨᱮ᱾ ᱚᱡᱚᱭ ᱵᱟᱹᱵᱩ᱾ ᱦᱳᱭ᱾ ᱤᱧ ᱢᱤᱫᱴᱤᱡ ᱤᱧ ᱥᱮᱨᱮᱧᱟ᱾ ᱱᱚᱜᱼᱚᱭ ᱛᱟᱨᱟ, ᱦᱟᱹᱱᱤ᱾ ᱢᱤᱫᱴᱤᱡ ᱯᱮᱭᱟ ᱜᱟᱱᱟᱜ ᱥᱮᱨᱮᱧ ᱢᱮᱥᱮ᱾ ᱯᱮᱭᱟ ᱜᱟᱱ ᱥᱮᱨᱮᱧ, ᱯᱮᱭᱟ ᱜᱟᱱᱤᱧ ᱥᱮᱨᱮᱧᱟ, ᱪᱮᱫ? ᱦᱚᱸ, ᱱᱤᱦᱟᱹᱛᱤ᱾ ᱟᱹᱵᱤᱱ ᱥᱮᱨᱮᱧ, ᱟᱹᱵᱤᱱ ᱥᱮᱨᱮᱧ ᱦᱚᱪᱚ ᱵᱤᱱᱟ ᱵᱚᱱ, ᱟᱞᱚᱵᱤᱱ ᱪᱤᱱᱛᱟᱹᱭᱟ᱾ ᱯᱮᱭᱟ ᱯᱩᱨᱟᱹᱧ ᱥᱮᱨᱮᱧᱟ ᱤᱧ ᱫᱚ᱾ ᱱᱤᱦᱟᱹᱛᱤ, ᱱᱤᱦᱟᱹᱛᱤ, ᱥᱮᱨᱮᱧ, ᱥᱮᱨᱮᱧ, ᱱᱤᱦᱟᱹᱛᱤ᱾ ᱥᱮᱨᱮᱧᱟᱵᱤᱱ ᱟᱨ ᱥᱮᱨᱮᱧ ᱦᱚᱪᱚ᱾ ᱚᱡᱚᱭ ᱵᱟᱹᱵᱩ, ᱟᱢ ᱜᱮ? ᱦᱳᱭ, ᱥᱮᱨᱮᱧ ᱦᱚᱪᱚ ᱵᱤᱱᱟ᱾ ᱟᱢ ᱜᱮ, ᱚᱡᱚᱭ ᱵᱟᱹᱵᱩ᱾ ᱦᱳᱭ, ᱦᱳᱭ, ᱤᱧ ᱜᱮ᱾ ᱩᱥᱩᱞ ᱫᱷᱟᱨᱟ ᱛᱟᱦᱮᱸ ᱪᱮ? ᱟᱫᱚ ᱚᱱᱟ ᱠᱟᱛᱷᱟ ᱦᱩᱭᱩᱜ ᱠᱟᱱᱟ, ᱠᱮᱢᱨᱟ ᱨᱮᱢᱟ ᱠᱮᱢᱨᱟ ᱞᱮᱠᱟ ᱧᱮᱞᱟ ᱛᱚ᱾ ᱤᱧ ᱫᱚ ᱥᱮᱫᱟᱭᱟᱜ ᱜᱤᱧ ᱥᱮᱨᱮᱧᱟ᱾ ᱟᱵᱚ ᱢᱟ ᱥᱮᱫᱟᱭᱟᱜ ᱜᱮᱵᱚᱱ ᱠᱷᱚᱡᱚᱜ ᱠᱟᱱ᱾ ᱦᱮᱸ? ᱱᱟᱦᱟᱜᱟᱜ ᱫᱚ ᱵᱟᱝᱟ᱾ ᱥᱮᱫᱟᱭᱟᱜ ᱟᱵᱚᱣᱟᱜ ᱡᱟᱦᱟᱸ ᱠᱚ ᱟᱫᱚᱜ ᱠᱟᱱᱟ, ᱚᱱᱟ ᱠᱚᱜᱮ ᱵᱚᱱ ᱠᱷᱚᱡᱚᱜ ᱠᱟᱱᱟ ᱟᱵᱚ ᱫᱚ᱾ ᱦᱳᱭ, ᱤᱧ ᱫᱚ ᱥᱮᱫᱟᱭᱟᱜ ᱜᱤᱧ ᱥᱮᱨᱮᱧᱟ᱾ ᱱᱤᱦᱟᱹᱛᱤ, ᱱᱤᱦᱟᱹᱛᱤ, ᱥᱮᱫᱟᱭᱟᱜ ᱥᱮᱨᱮᱧ ᱫᱚᱨᱠᱟᱨᱚᱜ ᱠᱟᱱ ᱜᱮᱭᱟ᱾ ᱟᱨ ᱥᱮᱫᱟᱭᱟᱜ ᱜᱮᱵᱚᱱ ᱱᱤᱛᱚᱜ ᱫᱚᱵᱚᱱ ᱟᱵᱚ ᱵᱚᱱ ᱟᱨᱦᱚᱸ ᱵᱚᱱ ᱟᱹᱜᱩ ᱨᱩᱣᱟᱹᱲᱟ ᱥᱮᱫᱟᱭᱟᱜ᱾ ᱦᱳᱭ, ᱤᱧ ᱫᱚ ᱥᱮᱫᱟᱭᱟᱜ ᱜᱤᱧ ᱥᱮᱨᱮᱧᱟ᱾ ᱱᱚᱛᱮ, ᱱᱚᱛᱮ᱾ ᱦᱚᱸ, ᱱᱤᱛᱚᱜ ᱪᱟᱹᱞᱩ ᱨᱩᱣᱟᱹᱲ ᱮᱱᱟ᱾ ᱚᱱᱠᱟ ᱜᱮ ᱱᱟᱜ ᱥᱮᱨᱮᱧ ᱠᱚᱦᱚᱸ᱾ ᱢᱟ, ᱱᱩᱠᱩ ᱠᱚᱲᱟ ᱠᱚ ᱮᱢ ᱧᱚᱜ ᱟᱠᱚ ᱢᱮ ᱡᱟᱦᱟᱸ ᱛᱤᱱᱟᱹᱜ ᱠᱷᱟᱱᱴᱟ ᱯᱷᱩᱲᱩᱜ᱾ ᱦᱚᱸ, ᱤᱧ ᱫᱚᱧ ᱥᱮᱨᱮᱧ ᱜᱚᱫ ᱠᱟᱜᱼᱟ᱾ ᱱᱤᱛᱚᱜ ᱦᱚᱸᱧ ᱥᱮᱨᱮᱧ ᱜᱚᱫ ᱠᱟᱜᱼᱟ᱾ ᱱᱮ, ᱥᱚᱝᱠᱚᱨ ᱮᱢᱟᱭ ᱢᱮ᱾ ᱟᱨ ᱚᱠᱚᱭ ᱠᱚ ᱢᱮᱱᱟᱜ ᱠᱚᱣᱟ? ᱱᱩᱠᱩ ᱠᱚᱲᱟ ᱦᱮᱱᱟᱜ ᱠᱚᱣᱟ᱾ ᱱᱟᱛᱮ, ᱱᱟᱛᱮ᱾ ᱟᱪᱪᱷᱟ, ᱱᱟᱛᱮ᱾ ᱱᱟᱛᱮ, ᱱᱟᱛᱮ, ᱱᱟᱛᱮ᱾ ᱱᱮ, ᱱᱮ, ᱵᱟᱵᱟ ᱦᱚᱲ᱾ ᱱᱮ, ᱵᱟᱵᱟ ᱦᱚᱲ ᱮᱢ ᱧᱚᱜ ᱢᱮ ᱱᱟᱛᱮ᱾ ᱱᱮ, ᱵᱚᱭᱦᱟ, ᱥᱟᱵ ᱠᱟᱜ ᱢᱮ᱾ ᱢᱟ, ᱥᱟᱵ ᱢᱮᱥᱮ, ᱥᱟᱵ᱾ ᱥᱟᱵ ᱠᱟᱜ ᱢᱮ, ᱥᱟᱵ ᱠᱟᱜ ᱢᱮ᱾ ᱵᱚᱭᱦᱟ, ᱥᱟᱵ ᱠᱟᱜ ᱢᱮ ᱛᱟᱦᱞᱮ᱾ ᱟᱪᱪᱷᱟ, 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 ᱢᱟᱥᱮ, ᱢᱟᱥᱮ, ᱢᱤᱫᱴᱟᱝ ᱟᱸᱡᱚᱢ ᱟᱞᱟᱝ ᱢᱟ᱾ ᱢᱟ, ᱢᱤᱫᱴᱟᱝ ᱟᱸᱡᱚᱢ ᱢᱟ᱾ ᱢᱟ, ᱟᱪᱪᱷᱟ, ᱵᱟᱵᱟ ᱛᱟᱹᱠᱤᱱ ᱠᱟᱹᱴᱤᱡ᱾ ᱟᱪᱪᱷᱟ, ᱱᱮ, ᱱᱮ, ᱱᱚᱣᱟ ᱥᱟᱵ ᱧᱚᱜ ᱠᱟᱜ ᱵᱤᱱ, ᱱᱚᱣᱟ ᱡᱚᱢᱟᱜ ᱠᱟᱱᱟ᱾ ᱦᱳᱭ, ᱱᱮ᱾ ᱦᱚᱸ, ᱦᱚᱸ᱾ ᱢᱟ, ᱢᱟ, ᱢᱟ᱾ ᱢᱟ, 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 ᱢᱟ᱾ ᱦᱟᱸᱰᱮ ᱫᱚ ᱟᱹᱠᱷᱨᱤᱧ ᱯᱮᱭᱟ᱾ 300 ᱴᱟᱠᱟ ᱵᱤᱥᱠᱩᱴ ᱠᱚ ᱵᱷᱩᱞᱟᱹᱣ ᱜᱮᱭᱟ, ᱟᱯᱮ ᱫᱚ ᱟᱹᱠᱷᱨᱤᱧ ᱯᱮᱭᱟ᱾ ᱟᱪᱪᱷᱟ, ᱴᱷᱤᱠ ᱜᱮᱭᱟ, ᱜᱟᱯᱟ ᱢᱮᱱᱟᱜ ᱜᱮᱭᱟ᱾ ᱞᱟᱞᱩ ᱵᱮᱴᱟ ᱦᱮᱡ ᱮᱱᱟ ᱱᱚᱰᱮ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱴᱷᱤᱠ ᱜᱮᱭᱟ᱾ ᱟᱵᱚ ᱚᱲᱟᱜ ᱠᱟᱱᱟ᱾ ᱴᱷᱤᱠ ᱜᱮᱭᱟ᱾ ᱵᱟᱵᱟ, ᱟᱢ ᱦᱚᱸ ᱥᱮᱨᱮᱧ ᱛᱟᱞᱟᱝ ᱜᱚᱲᱟᱭ ᱯᱮ᱾ ᱱᱚᱰᱮ ᱠᱷᱚᱱ ᱵᱟᱲᱟᱭ ᱧᱟᱢ ᱮᱱᱟ, ᱱᱚᱰᱮ ᱠᱷᱚᱱ ᱵᱟᱲᱟᱭ ᱧᱟᱢ ᱮᱱᱟ, ᱤᱧ ᱫᱚ ᱟᱯᱮ ᱥᱟᱶ ᱫᱚ ᱵᱟᱹᱧ ᱫᱟᱲᱮᱭᱟᱜᱼᱟ᱾ ᱢᱚᱱᱮ ᱫᱚ ᱢᱤᱞᱟᱹᱣ ᱞᱮᱱᱟ᱾ ᱟᱹᱰᱤ ᱪᱮᱦᱨᱟ, ᱟᱹᱰᱤ ᱪᱮᱦᱨᱟ, ᱟᱹᱰᱤ ᱪᱮᱦᱨᱟ᱾ ᱡᱟᱦᱟᱸ ᱟᱹᱵᱤᱱ ᱢᱟᱨᱮ ᱢᱟᱨᱮ ᱥᱮᱨᱮᱧ ᱠᱚᱵᱤᱱ ᱵᱟᱲᱟᱭ ᱠᱟᱜ ᱠᱷᱟᱱ ᱵᱩᱲᱦᱤ ᱟᱭᱳ ᱦᱚᱲ ᱥᱟᱞᱟᱜ ᱫᱚ ᱵᱟᱹᱵᱩ᱾ ᱟᱫᱚ ᱵᱟᱝ ᱜᱮ, ᱟᱹᱠᱤᱱ ᱜᱮᱠᱤᱱ ᱵᱩᱲᱦᱤ ᱟᱠᱟᱱᱟ, ᱟᱲᱟᱝ ᱫᱚ ᱛᱟᱹᱠᱤᱱ ᱠᱷᱩᱵ ᱠᱩᱲᱤ ᱜᱮᱭᱟ᱾ ᱦᱳᱭ᱾ ᱠᱷᱩᱵ ᱪᱮᱸᱜᱷᱟ ᱜᱮ ᱟᱸᱡᱚᱢᱚᱜ ᱠᱟᱱ ᱫᱚ ᱟᱲᱟᱝ᱾ ᱢᱟ, ᱢᱟ, ᱵᱩᱲᱦᱤ ᱟᱲᱟᱝ ᱢᱟ᱾ ᱟᱪᱪᱷᱟ, ᱢᱟᱥᱮ ᱢᱤᱫᱴᱟᱝ ᱵᱚᱱ ᱯᱷᱳᱴᱳ ᱧᱚᱜᱚᱜᱼᱟ ᱱᱚᱣᱟ᱾ ᱦᱳᱭ, ᱢᱟ, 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 ᱢᱟ᱾ ᱥᱮᱱ ᱞᱮᱱᱟ ᱟᱨ ᱤᱧ ᱩᱭᱦᱟᱹᱨ ᱧᱚᱜᱟ, ᱢᱟᱱᱮ ᱡᱮ ᱵᱟᱝᱟ ᱱᱚᱛᱮ ᱨᱮᱦᱚᱸ ᱟᱞᱮ ᱨᱮᱱ ᱦᱚᱲ ᱟᱨ ᱤᱧ ᱨᱮᱱ ᱱᱤᱡᱮᱨ ᱦᱚᱲ ᱜᱮ᱾ ᱥᱮᱨᱮᱧ ᱧᱚᱜ ᱠᱚᱢ ᱵᱚᱭᱦᱟ᱾ ᱢᱟ, ᱢᱟ, ᱢᱤᱫᱴᱟᱝ᱾